ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮ ᱵᱤᱴᱤ, ᱮ ᱵᱤᱴᱤ, ᱛᱤᱸᱜᱩᱱ, ᱛᱤᱸᱜᱩᱱ ᱵᱤᱱ, ᱛᱤᱸᱜᱩᱱ ᱵᱤᱱ, ᱚᱠᱟᱛᱮ ᱚᱱᱠᱟ ᱫᱚᱵᱤᱱ ᱥᱮᱱᱚᱜ ᱠᱟᱱᱟ ᱢᱟᱥᱮ? ᱪᱮᱫ ᱮᱢ ᱯᱟᱸᱡᱟ ᱟᱠᱟᱫ ᱞᱤᱧᱟ ᱢᱟᱥᱮ? ᱦᱮᱸ? ᱪᱮᱫ ᱮᱢ ᱯᱟᱸᱡᱟ ᱟᱠᱟᱫ ᱞᱤᱧᱟ? ᱪᱮᱫ ᱤᱧ ᱯᱟᱸᱡᱟ ᱟᱠᱟᱫ ᱵᱤᱱᱟ? ᱦᱳᱭ, ᱦᱳᱭ᱾ ᱧᱮᱞ ᱵᱤᱱ, ᱦᱟᱨᱟ ᱡᱩᱣᱟᱹᱱ ᱠᱩᱲᱤ ᱜᱤᱫᱽᱨᱟᱹ ᱠᱟᱱᱟ ᱵᱤᱱ, ᱦᱮᱸ? ᱠᱟᱛᱷᱟ ᱵᱩᱡᱷᱟᱹᱜ ᱵᱤᱱ, ᱨᱟᱦᱟ ᱯᱟᱸᱡᱟᱭ ᱵᱤᱱ, ᱦᱮᱸ? ᱟᱹᱵᱤᱱ ᱱᱚᱜᱼᱚᱭ ᱡᱮ ᱱᱚᱝᱠᱟ ᱵᱤᱱ ᱥᱮᱱᱚᱜ ᱠᱟᱱᱟ, ᱵᱩᱡᱷᱟᱹᱣ? ᱦᱮᱸ᱾ ᱵᱟᱭ ᱴᱷᱤᱠᱟᱭ ᱵᱤᱴᱤ, ᱵᱟᱭ ᱴᱷᱤᱠᱟᱭ᱾ ᱫᱤᱥᱚᱢ ᱫᱩᱱᱤᱭᱟᱹ ᱦᱟᱞᱪᱟᱞ ᱵᱟᱭ ᱴᱷᱤᱠᱟᱭ᱾ ᱮ ᱵᱟ, ᱟᱹᱞᱤᱧ ᱫᱚ ᱡᱟᱦᱟᱸ ᱥᱮᱱ ᱫᱟᱬᱟᱱ ᱫᱚ ᱵᱟᱹᱞᱤᱧ ᱪᱟᱞᱟᱜ ᱠᱟᱱᱟ, ᱟᱹᱞᱤᱧ ᱫᱚ ᱫᱚᱠᱟᱱ ᱞᱤᱧ ᱪᱟᱞᱟᱜ ᱠᱟᱱᱟ᱾ ᱫᱚᱠᱟᱱ ᱜᱮᱵᱤᱱ ᱥᱮᱱᱚᱜ ᱠᱟᱱᱟ, ᱤᱧᱤᱧ ᱵᱟᱲᱟᱭ ᱜᱮᱭᱟ, ᱢᱮᱱᱠᱷᱟᱱ ᱱᱚᱜᱼᱚᱭ ᱡᱮ ᱫᱚᱠᱟᱱ ᱥᱮᱱᱚᱜ ᱢᱟ ᱦᱟᱸᱜ ᱴᱷᱤᱠ ᱜᱮᱭᱟ, ᱨᱩᱣᱟᱹᱲ ᱵᱮᱲᱟ ᱛᱮᱜᱮ ᱮᱴᱠᱮᱴᱚᱬᱮ ᱦᱩᱭᱩᱜᱼᱟ, ᱵᱩᱡᱷᱟᱹᱣ? ᱮ ᱵᱟ, ᱪᱮᱫ ᱮᱴᱠᱮᱴᱚᱬᱮ ᱵᱟᱝ ᱦᱩᱭᱩᱜᱼᱟ? ᱫᱚᱠᱟᱱ ᱞᱤᱧ ᱟᱹᱜᱩᱣᱟᱢ ᱞᱟᱹᱜᱤᱫ ᱫᱚ᱾ ᱦᱚᱞᱟ ᱞᱤᱧ ᱧᱮᱞ ᱟᱠᱟᱫ ᱢᱮ ᱚᱱᱟ ᱥᱮᱛᱟᱜ ᱵᱮᱲᱟ ᱚᱱᱟ ᱠᱷᱟᱰᱟ ᱠᱚᱢ ᱠᱚᱴᱮᱡᱮᱫ ᱛᱚ ᱚᱱᱟ ᱠᱚᱢ ᱡᱚᱢᱮᱫᱼᱟ᱾ ᱚᱱᱟ ᱛᱮᱜᱮ ᱞᱤᱧ ᱢᱮᱱᱮᱫᱼᱟ ᱦᱟᱯᱮ ᱪᱚᱞᱚ ᱵᱟᱵᱟ ᱫᱚᱠᱛᱟᱨ ᱦᱚᱸ ᱞᱟᱝ ᱠᱤᱨᱤᱧ ᱟᱹᱜᱩᱣᱟᱭᱟ᱾ ᱚᱱᱟ ᱛᱮ ᱫᱚᱠᱛᱟ ᱠᱤᱨᱤᱧ ᱟᱹᱞᱤᱧ ᱞᱤᱧ ᱪᱟᱞᱟᱜ ᱠᱟᱱᱟ᱾ ᱜᱚᱥᱟ ᱵᱟᱲᱟᱭᱮᱫ ᱛᱟᱦᱮᱸ ᱫᱚ᱾ ᱟᱪᱪᱷᱟ, ᱟᱪᱪᱷᱟ᱾ ᱫᱚᱠᱛᱟ ᱤᱧ ᱵᱟᱠᱷᱨᱟ ᱜᱮᱵᱤᱱ ᱥᱮᱱᱚᱜ ᱠᱟᱱᱟ? ᱦᱳᱭ᱾ ᱫᱚᱠᱛᱟ ᱟᱹᱜᱩ? ᱫᱚᱠᱛᱟ ᱟᱹᱜᱩ ᱞᱤᱧ ᱥᱮᱱᱚᱜ ᱠᱟᱱᱟ᱾ ᱚ, ᱦᱳᱭᱧ ᱵᱩᱡᱷᱟᱹᱣ ᱠᱮᱜᱼᱟ ᱛᱚᱵᱮ᱾ ᱟᱨ ᱟᱞᱚᱢ ᱯᱟᱸᱡᱟ ᱵᱟᱲᱟ ᱞᱤᱧᱟ ᱱᱚᱝᱠᱟ ᱫᱚ᱾ ᱦᱮᱸ? ᱟᱞᱚᱢ ᱯᱟᱸᱡᱟ ᱞᱤᱧᱟ᱾ ᱞᱟᱡᱟᱣ ᱵᱤᱱ ᱵᱩᱡᱷᱟᱹᱣ? ᱟᱫᱚ? ᱞᱟᱡᱟᱣ ᱫᱚ ᱟᱞᱚᱵᱤᱱ ᱵᱩᱡᱷᱟᱹᱣᱟ, ᱟᱫᱚ ᱱᱮ ᱫᱚᱠᱟᱱ ᱞᱤᱧ ᱪᱟᱞᱟᱜ ᱠᱟᱱᱟ᱾ ᱱᱮ ᱱᱚᱰᱮ ᱛᱤᱱᱟᱹᱜ ᱥᱟᱺᱜᱤᱧᱟ ᱫᱚᱠᱟᱱ ᱫᱚ? ᱱᱚᱜᱼᱚ ᱱᱚᱰᱮ᱾ ᱚᱱᱟᱧ ᱵᱩᱡᱷᱟᱹᱣ ᱫᱟᱲᱮᱭᱟᱜ ᱠᱟᱱᱟ᱾ ᱟᱫᱚ ᱵᱤᱴᱤ, ᱡᱩᱫᱤ ᱢᱤᱫ ᱜᱷᱟᱹᱲᱤᱡ ᱵᱟᱹᱵᱤᱱ ᱛᱟᱦᱮᱱ ᱠᱟᱱᱟ ᱚᱲᱟᱜ ᱨᱮᱥᱮ, ᱤᱧ ᱠᱷᱟᱹᱞᱤ ᱦᱟᱱᱟ ᱱᱟᱣᱟᱧ ᱩᱭᱦᱟᱹᱨᱮᱜᱼᱟ, ᱵᱩᱡᱷᱟᱹᱣ? ᱵᱟ, ᱵᱟᱹᱞᱤᱧ ᱡᱟᱶᱟᱭ ᱵᱟᱹᱜᱤ ᱦᱚᱴᱚᱣᱟᱢ ᱠᱟᱱᱟ᱾ ᱨᱩᱣᱟᱹᱲ ᱦᱤᱡᱩᱜ ᱜᱮᱫᱚ ᱱᱟᱦᱟᱜ ᱞᱤᱧ᱾ ᱦᱳᱭ, ᱦᱳᱭ, ᱟᱨ ᱦᱤᱡᱩᱜ ᱟᱹᱞᱤᱧ᱾ ᱚᱱᱟ ᱢᱟ ᱴᱷᱤᱠ ᱠᱟᱛᱷᱟ ᱜᱮ᱾ ᱦᱳ, ᱦᱳ, ᱴᱷᱤᱠ ᱜᱮᱭᱟ, ᱴᱷᱤᱠ ᱜᱮᱭᱟ᱾ ᱫᱚᱠᱛᱟ ᱟᱹᱜᱩ ᱠᱟᱛᱮᱫ ᱵᱮᱱ ᱦᱤᱡᱩᱜᱼᱟ, ᱦᱮᱸ? ᱦᱳᱭ, ᱫᱚᱠᱛᱟ ᱟᱹᱜᱩ᱾ ᱪᱟᱞᱟᱜ ᱠᱟᱱᱟᱞᱤᱧ ᱟᱹᱞᱤᱧ᱾ ᱟᱢ ᱚᱲᱟᱜ ᱨᱮᱜᱮ ᱛᱟᱦᱮᱱ ᱛᱟᱢ᱾ ᱦᱮᱸ, ᱚᱲᱟᱜ ᱨᱮ ᱢᱮᱱᱟᱹᱧᱟ᱾ ᱦᱳᱭ᱾ ᱞᱚᱜᱚᱱ ᱞᱤᱧ ᱦᱤᱡᱩᱜ ᱠᱟᱱᱟ᱾ ᱤᱧᱟᱹᱜ ᱠᱟᱛᱷᱟ ᱫᱚ ᱟᱞᱚᱵᱤᱱ ᱩᱭᱦᱟᱹᱨᱟ ᱥᱮ, ᱠᱷᱟᱹᱞᱤ ᱤᱧᱟᱹᱜ ᱠᱟᱛᱷᱟ ᱠᱤᱱ ᱩᱭᱦᱟᱹᱨᱟ, ᱞᱮᱠᱤᱱ ᱚᱲᱟᱜ ᱵᱟᱹᱜᱤ ᱠᱟᱛᱮ ᱟᱞᱚᱢ ᱥᱮᱱᱚᱜᱼᱟ, ᱱᱤᱛ ᱜᱮᱞᱤᱧ ᱦᱤᱡᱩᱜ ᱠᱟᱱᱟ᱾ ᱟᱹᱵᱤᱱᱟᱜ ᱠᱟᱛᱷᱟ ᱤᱧ ᱩᱭᱦᱟᱹᱨ ᱫᱚᱨᱠᱟᱨ, ᱚᱠᱟ ᱥᱮᱱ ᱵᱤᱱ ᱥᱮᱱᱚᱜ ᱠᱟᱱᱟ᱾ ᱛᱟᱞᱟ ᱛᱟᱞᱟᱨᱮ ᱪᱟᱹᱨᱤᱛ ᱫᱚ ᱫᱚᱨᱠᱟᱨᱚᱜᱼᱟ, ᱟᱨ ᱵᱟᱝᱠᱷᱟᱱ ᱫᱚ ᱱᱩᱠᱤᱱ ᱛᱤᱥ ᱛᱟᱨ ᱠᱤᱱ ᱪᱮᱫ ᱠᱤᱱ ᱪᱤᱠᱟᱹ ᱜᱚᱫ ᱠᱟᱜᱼᱟ, ᱤᱧᱟᱹᱜ ᱧᱩᱛᱩᱢ ᱯᱩᱨᱟᱹ ᱠᱷᱟᱨᱟᱯ ᱩᱛᱟᱹᱨᱚᱜᱼᱟ᱾ ᱦᱟᱯᱮ, ᱱᱤᱛᱚᱜ ᱢᱟ ᱫᱚᱠᱛᱟ ᱟᱹᱜᱩ ᱠᱤᱱ ᱞᱟᱹᱭ ᱠᱟᱜᱼᱟ, ᱤᱧ ᱵᱟᱠᱷᱨᱟ ᱜᱮ ᱠᱟᱹᱢᱤ ᱠᱤᱱ ᱥᱮᱱ ᱟᱠᱟᱱᱟ, ᱚᱲᱟᱜ ᱨᱮᱜᱤᱧ ᱛᱟᱦᱮᱸ ᱦᱟᱛᱟᱲᱚᱜᱼᱟ᱾ ᱵᱟᱯᱟ, ᱠᱩᱲᱤ ᱜᱤᱫᱽᱨᱟᱹ ᱡᱚᱠᱷᱚᱱ ᱠᱚ ᱦᱟᱨᱟ ᱵᱩᱨᱩᱜᱼᱟ ᱥᱮ, ᱟᱹᱰᱤ ᱴᱮᱱᱥᱚᱱ, ᱟᱹᱰᱤ ᱴᱮᱱᱥᱚᱱ, ᱟᱹᱰᱤ ᱴᱮᱱᱥᱚᱱ᱾ ᱥᱩᱠ ᱜᱮ ᱵᱟᱢ ᱵᱩᱡᱷᱟᱹᱣᱟ, ᱥᱩᱠ ᱜᱮ ᱵᱟᱢ ᱵᱩᱡᱷᱟᱹᱣᱟ᱾ ᱤᱭᱟ! ᱭᱟ, ᱧᱮᱞ ᱢᱮᱥᱮ, ᱧᱮᱞ ᱢᱮᱥᱮ᱾ ᱪᱮᱫ ᱤᱧ ᱫᱮᱠᱷᱟᱢ ᱠᱟᱱᱟ, ᱧᱮᱞᱮ ᱟᱢ ᱫᱚ? ᱭᱟ, ᱯᱟᱯᱟ ᱠᱤ ᱯᱩᱨᱤ ᱵᱷᱚᱫᱨᱚ ᱪᱷᱟᱯᱨᱤ ᱢᱤᱞᱚᱱ ᱛᱤᱭᱩᱜ ᱠᱮᱜᱼᱟ᱾ ᱩᱱᱟᱹᱜ ᱰᱷᱮᱨ ᱦᱚᱲ ᱠᱚ ᱧᱮᱞ ᱠᱟᱜ ᱛᱟᱦᱮᱸ, ᱦᱮᱸ? ᱭᱟ, ᱛᱚᱵᱮ? ᱱᱮᱛᱟᱨ ᱫᱚ ᱪᱷᱟᱯᱨᱤ ᱦᱚᱸᱠᱚ ᱦᱤᱨᱳᱭᱤᱱᱚᱜ ᱠᱟᱱᱟ, ᱢᱟᱥᱮ ᱦᱟᱱᱠᱩ᱾ ᱭᱟ, ᱩᱱᱤ ᱦᱚᱞᱟ ᱢᱟᱦᱫᱮᱨ ᱩᱱᱠᱩ ᱞᱚᱥᱚᱫ ᱨᱮ ᱜᱩᱫᱟᱹ ᱵᱟᱲᱟᱭ ᱠᱟᱱ ᱛᱟᱦᱮᱸ, ᱩᱱᱤ ᱠᱚ ᱦᱤᱨᱳᱭᱤᱱ ᱠᱮᱫᱮᱭᱟ ᱢᱟ᱾ ᱢᱟᱥᱮ, ᱢᱟᱥᱮ, ᱦᱟᱱᱮ ᱧᱮᱞ ᱢᱮᱥᱮ, ᱯᱩᱨᱟᱹ ᱢᱤᱞᱤᱭᱚᱱ᱾ ᱯᱩᱨᱟᱹ ᱢᱤᱞᱤᱭᱚᱱ, ᱯᱩᱨᱟᱹ ᱢᱤᱞᱤᱭᱚᱱ᱾ ᱭᱟ, ᱢᱤᱫᱴᱤᱡ ᱞᱟᱝ ᱠᱟᱹᱢᱤᱭᱟ᱾ ᱪᱮᱫ ᱞᱮᱠᱟ? ᱭᱟ, ᱟᱞᱟᱝ ᱦᱚᱸ ᱞᱟᱝ ᱜᱩᱫᱟᱹ ᱵᱟᱲᱟᱜᱼᱟ ᱞᱚᱥᱚᱫ ᱨᱮ᱾ ᱵᱟᱭ ᱜᱟᱱᱚᱜᱼᱟ᱾ ᱞᱚᱥᱚᱫ ᱨᱮ? ᱭᱟ, 5 ᱫᱤᱱ ᱫᱟᱠᱟ ᱵᱟᱭ ᱡᱚᱢ ᱞᱮᱜᱼᱟ, ᱟᱨᱚ ᱯᱟᱸᱪ ᱡᱚᱱ ᱠᱚᱲᱟ ᱛᱮᱠᱚ ᱚᱛᱟ ᱞᱮᱫᱮᱭᱟ᱾ ᱟᱨ ᱚᱱᱟ ᱪᱩᱞᱟᱹ ᱴᱩᱯᱤᱭᱟᱹ ᱠᱚ ᱟᱨᱟᱣ ᱟᱫᱮ ᱫᱚ᱾ ᱟᱨ ᱵᱟᱝ ᱪᱮᱛᱟ᱾ ᱧᱮᱞ ᱟᱠᱟᱫ ᱛᱟᱭᱟᱢ ᱥᱮ ᱵᱟᱝ? ᱧᱮᱞ ᱟᱠᱟᱫ ᱛᱟᱭᱟᱹᱧ᱾ ᱭᱟ, ᱩᱱᱤ ᱦᱚᱸ ᱩᱱᱤ ᱦᱤᱨᱳᱭᱤᱱ᱾ ᱧᱮᱞ ᱢᱮ ᱱᱟᱦᱟᱜ, ᱱᱤᱛᱚᱜ ᱥᱳᱥᱟᱞ ᱢᱤᱰᱤᱭᱟ ᱨᱮᱠᱚ ᱦᱤᱨᱳᱭᱤᱱ ᱠᱟᱫᱮᱭᱟ, ᱦᱮᱸ? ᱟᱫᱚ? ᱭᱟ, ᱛᱚᱵᱮ ᱢᱤᱫᱴᱤᱡ ᱞᱟᱝ ᱠᱟᱹᱢᱤᱭᱟ᱾ ᱦᱮᱸ᱾ ᱭᱟ, ᱟᱞᱟᱝ ᱦᱚᱸᱞᱟᱝ ᱟᱹᱜᱩᱭ ᱛᱮ, ᱟᱞᱟᱝ ᱦᱚᱸᱞᱟᱝ ᱚᱛᱟᱭᱟ᱾ ᱟᱞᱟᱝ ᱦᱚᱸᱞᱟᱝ ᱚᱛᱟᱭᱟ᱾ ᱭᱟ, ᱦᱳᱭ, ᱟᱡ ᱦᱚᱸ ᱵᱷᱟᱭᱨᱟᱞᱚᱜ ᱠᱟᱱᱟ, ᱟᱞᱟᱝ ᱦᱚᱸᱞᱟᱝ ᱵᱷᱟᱭᱨᱟᱞᱚᱜᱼᱟ᱾ ᱦᱤᱨᱳ ᱟᱞᱟᱝ, ᱭᱟ, ᱦᱤᱨᱳ ᱟᱞᱟᱝ᱾ ᱟᱨ ᱱᱤᱛᱚᱜ ᱫᱚ ᱚᱠᱟ ᱨᱮᱞᱟᱝ ᱧᱟᱢᱮᱭᱟ ᱟᱡ ᱫᱚ? ᱟᱡ ᱫᱚ ᱚᱠᱟ ᱨᱮᱞᱟᱝ ᱧᱟᱢᱮᱭᱟ? ᱟᱭᱰᱤᱭᱟ, ᱤᱧ ᱢᱤᱫᱴᱤᱡ ᱟᱭᱰᱤᱭᱟ ᱢᱮᱱᱟᱜᱼᱟ, ᱞᱟᱹᱭᱟᱢᱟᱹᱧ ᱥᱮ ᱪᱮᱫ? ᱦᱮᱸ, ᱢᱟᱥᱮ ᱞᱟᱹᱭ ᱢᱮ᱾ ᱭᱟ, ᱡᱩᱫᱤ ᱟᱡ ᱢᱟ ᱵᱟᱞᱟᱝ ᱧᱟᱢ ᱫᱟᱲᱮᱭᱟᱭᱟ, ᱭᱟ, ᱟᱵᱚ ᱱᱚᱣᱟ ᱥᱩᱨ ᱯᱩᱨ ᱠᱚᱨᱮ ᱦᱟᱴ ᱞᱟᱝ ᱪᱟᱞᱟᱜᱼᱟ᱾ ᱦᱮᱸ᱾ ᱠᱩᱲᱤ ᱞᱟᱝ ᱯᱚᱴᱟᱣ ᱠᱚᱣᱟ᱾ ᱦᱮᱸ᱾ ᱵᱩᱡᱷᱟᱹᱣ ᱠᱮᱜᱼᱟᱢ? ᱦᱮᱸ᱾ ᱡᱩᱫᱤ ᱩᱱᱠᱩ ᱠᱩᱲᱤ ᱞᱟᱝ ᱯᱚᱴᱟᱣ ᱠᱚᱣᱟ, ᱩᱱᱠᱩ ᱪᱷᱟᱹᱯᱨᱤ ᱮᱱᱮᱡ ᱞᱟᱝ ᱤᱫᱤ ᱠᱚᱣᱟ ᱟᱨ ᱞᱚᱥᱚᱫ ᱨᱮᱞᱟᱝ ᱚᱛᱟ ᱠᱚᱣᱟ᱾ ᱦᱟᱱᱠᱤᱱ, ᱦᱟᱱᱠᱤᱱ᱾ ᱮ ᱵᱤᱴᱤ, ᱮ ᱵᱤᱴᱤ, ᱮ ᱵᱤᱴᱤ, ᱛᱤᱸᱜᱩ ᱞᱮᱱ ᱵᱤᱱ ᱥᱮ᱾ ᱛᱤᱸᱜᱩ ᱞᱮᱱ ᱵᱤᱱ ᱥᱮ᱾ ᱚᱠᱟ ᱥᱮᱱ ᱵᱤᱱ ᱪᱟᱞᱟᱜ ᱠᱟᱱᱟ? ᱵᱟᱭ ᱜᱟᱱᱚᱜᱼᱟ᱾ ᱦᱟᱱᱟ ᱢᱟᱲᱟᱝ ᱥᱮᱱ᱾ ᱢᱟᱲᱟᱝ ᱥᱮᱱ? ᱦᱳᱭ᱾ ᱦᱳᱭ, ᱡᱟᱦᱟᱸ ᱥᱮᱱ ᱜᱮᱵᱤᱱ ᱪᱟᱞᱟᱣᱮᱱ, ᱟᱫᱚ ᱱᱚᱢᱵᱚᱨ ᱠᱚ ᱠᱟᱹᱴᱤᱡ ᱮᱢᱚᱜ ᱵᱤᱱ ᱥᱮ᱾ ᱱᱚᱣᱟ ᱫᱚ ᱤᱧ ᱵᱟᱵᱟᱣᱟᱜ ᱯᱷᱳᱱ ᱠᱟᱱᱟ᱾ ᱡᱟᱦᱟᱸᱭ ᱵᱟᱵᱟᱣᱟᱜ ᱜᱮ ᱯᱷᱳᱱ ᱜᱮ, ᱠᱷᱟᱹᱞᱤ ᱱᱚᱢᱵᱚᱨ ᱛᱮᱫ ᱫᱚᱨᱠᱟᱨᱚᱜ ᱠᱟᱱᱟ᱾ ᱯᱷᱳᱱ ᱱᱚᱢᱵᱚᱨ ᱛᱮᱫ ᱫᱚᱨᱠᱟᱨ᱾ ᱚᱦᱚᱸ, ᱤᱧ ᱵᱟᱵᱟᱭ ᱨᱤᱥᱤᱵᱷ ᱞᱮᱠᱷᱟᱱ ᱫᱚ ᱨᱚᱦᱮᱫ ᱵᱮᱱᱟᱭ ᱱᱟᱦᱟᱜ᱾ ᱵᱟᱝᱟ᱾ ᱵᱟᱝᱟ, ᱵᱟᱭ ᱨᱚᱦᱮᱫ᱾ ᱵᱟᱭ ᱨᱟᱹᱜᱤᱜᱼᱟ, ᱟᱹᱞᱤᱧ ᱞᱤᱧ ᱵᱩᱡᱷᱟᱹᱣᱮᱭᱟ᱾ ᱠᱷᱟᱹᱞᱤ ᱵᱚᱱ ᱨᱚᱯᱚᱲ ᱵᱟᱲᱟᱜᱼᱟ ᱱᱤᱛᱚᱜ᱾ ᱤᱧ ᱵᱟᱵᱟ ᱫᱚᱢᱮ ᱨᱟᱹᱜᱤᱜᱼᱟ᱾ ᱟᱹᱰᱤ ᱨᱟᱹᱜᱤᱜᱼᱟ ᱤᱧ ᱵᱟᱵᱟ ᱫᱚ᱾ ᱟᱢ ᱵᱟᱵᱟᱭ ᱨᱟᱹᱜᱤᱜᱼᱟ? ᱟᱹᱰᱤ ᱡᱳᱨᱮ ᱨᱟᱹᱜᱤᱜᱼᱟ᱾ ᱴᱷᱤᱠ ᱜᱮᱭᱟ᱾ ᱠᱷᱟᱹᱞᱤ ᱱᱚᱢᱵᱚᱨ ᱛᱮᱫ ᱫᱚᱨᱠᱟᱨᱚᱜ ᱠᱟᱱᱟ᱾ ᱟᱪᱪᱷᱟ, ᱴᱷᱤᱠ ᱜᱮᱭᱟ᱾ ᱟᱹᱵᱤᱱᱟᱜ ᱱᱚᱢᱵᱚᱨ ᱫᱚ ᱟᱞᱚᱵᱤᱱ ᱮᱢᱚᱜ ᱨᱮᱦᱚᱸ, ᱛᱚ ᱟᱹᱞᱤᱧᱟᱜ ᱱᱚᱢᱵᱚᱨ ᱫᱚ ᱤᱫᱤ ᱠᱟᱜ ᱵᱤᱱ᱾ ᱱᱚᱢᱵᱚᱨ? ᱟᱹᱵᱤᱱ ᱞᱮᱠᱟᱱ ᱠᱚᱲᱟᱣᱟᱜ ᱱᱚᱢᱵᱚᱨ ᱤᱫᱤ ᱠᱟᱛᱮ ᱫᱚ ᱟᱹᱞᱤᱧ ᱫᱚ ᱫᱟᱠᱟ ᱞᱤᱧ ᱤᱥᱤᱱᱟ, ᱫᱟᱠᱟ ᱪᱩᱞᱦᱟᱹ ᱨᱮ ᱛᱚᱨᱚᱡ ᱪᱟᱵᱟᱭᱮᱱᱟ᱾ ᱪᱮᱫ? ᱫᱟᱠᱟ ᱵᱤᱱ ᱤᱥᱤᱱᱮᱜᱼᱟ? ᱟᱹᱞᱤᱧᱟᱜ ᱱᱚᱢᱵᱚᱨ ᱤᱫᱤ ᱠᱟᱛᱮ ᱫᱚ ᱫᱟᱠᱟ ᱫᱚ ᱟᱞᱚᱵᱤᱱ ᱤᱥᱤᱱᱟ᱾ ᱡᱩᱫᱤ ᱵᱤᱱ ᱫᱟᱲᱮᱭᱟᱜ ᱠᱷᱟᱱ ᱪᱟ ᱛᱟᱹᱱᱤᱡ ᱪᱚᱸᱫᱟ ᱠᱟᱜ ᱵᱤᱱ᱾ ᱪᱷᱤ, ᱱᱚᱝᱠᱟᱱ ᱦᱮᱨᱮᱞ ᱫᱚ ᱟᱹᱰᱤ ᱜᱟᱱᱤᱧ ᱧᱮᱞ ᱟᱠᱟᱫ ᱠᱚᱣᱟ᱾ ᱱᱩᱠᱤᱱ ᱫᱚᱠᱤᱱ ᱡᱟᱦᱟᱸᱭᱮᱱ ᱜᱮ, ᱪᱚᱞᱚ ᱟᱞᱟᱝ ᱫᱚᱞᱟᱝ ᱪᱟᱞᱟᱜᱼᱟ᱾ ᱮ, ᱭᱟ, ᱱᱩᱠᱤᱱᱟᱜ ᱵᱟᱭᱳᱰᱟᱴᱟ ᱦᱟᱛᱟᱣ ᱢᱮᱭᱟ᱾ ᱚᱠᱟ ᱨᱮᱱ ᱠᱟᱱᱟ ᱠᱤᱱ? ᱰᱟᱴᱟ? ᱚᱠᱟ ᱰᱟᱴᱟ? ᱡᱟᱢᱵᱮ ᱰᱟᱴᱟ ᱥᱮ ᱥᱟᱢᱟᱝ ᱰᱟᱴᱟ? ᱛᱷᱤᱨᱩᱜ ᱢᱮᱭᱟ, ᱡᱟᱢᱵᱮ ᱰᱟᱴᱟ ᱥᱟᱢᱟᱝ ᱰᱟᱴᱟ ᱮᱭᱟ᱾ ᱭᱟ, ᱱᱩᱠᱤᱭᱟᱜ ᱟᱰᱨᱮᱥ ᱭᱟ, ᱟᱰᱨᱮᱥ᱾ ᱚᱠᱟ ᱨᱮᱠᱤᱱ ᱛᱟᱦᱮᱱ ᱠᱟᱱᱟ, ᱪᱮᱫ ᱠᱤᱱ ᱪᱤᱠᱟᱹᱭᱮᱫᱼᱟ, ᱡᱷᱚᱛᱚ ᱵᱩᱡᱷᱟᱹᱣ ᱫᱚᱨᱠᱟᱨ᱾ ᱤᱱᱟᱹ ᱠᱷᱟᱱ ᱥᱮ ᱞᱟᱝ ᱯᱚᱴᱟᱣ ᱠᱤᱱᱟ᱾ ᱚᱦᱚ, ᱚᱱᱟ 1 ᱢᱤᱱᱤᱴ ᱨᱤᱧ ᱟᱹᱜᱩᱭᱮᱫᱼᱟ ᱱᱤᱛᱚᱜ᱾ ᱮᱠᱫᱚᱢ ᱵᱷᱮᱨᱤ ᱜᱩᱰ᱾ ᱵᱟᱯ ᱨᱮ᱾ ᱭᱟ, ᱠᱮᱴᱮᱡ ᱪᱟᱵᱟ ᱟᱠᱟᱱ ᱫᱚ᱾ ᱚᱱᱟ ᱫᱚ ᱥᱤᱫᱷᱟᱹ ᱫᱟᱲᱟᱜᱼᱟ ᱥᱮ? ᱜᱚᱝᱠᱮ, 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 ᱡᱚᱦᱟᱨ, ᱡᱚᱦᱟᱨ, ᱡᱚᱦᱟᱨ᱾ ᱡᱚᱦᱟᱨ ᱜᱮ᱾ ᱡᱚᱦᱟᱨ ᱜᱮ ᱜᱚᱝᱠᱮ᱾ ᱟᱹᱰᱤ ᱵᱮᱥᱛᱚ ᱨᱮ ᱢᱮᱱᱟᱜ ᱵᱤᱱᱟ ᱯᱟᱞᱮ? ᱚᱠᱚᱭ? ᱟᱹᱞᱤᱧ ᱜᱮ᱾ ᱮ, ᱵᱟᱹᱵᱩ, ᱚᱱᱛᱮ ᱥᱟᱵ ᱢᱮ, ᱥᱟᱵ ᱞᱮᱢ᱾ ᱢᱟ, ᱢᱟ, ᱥᱟᱵ ᱢᱮ, ᱢᱟ᱾ ᱜᱚᱝᱠᱮ, ᱱᱚᱣᱟ ᱠᱚᱫᱚ ᱫᱚᱦᱚ ᱧᱚᱜ ᱵᱤᱱ ᱥᱮ᱾ ᱟᱹᱰᱤ ᱞᱟᱹᱠᱛᱤᱭᱟᱱ ᱠᱟᱹᱢᱤ ᱟᱹᱰᱤ ᱞᱟᱹᱠᱛᱤ ᱠᱟᱹᱢᱤ ᱨᱮᱞᱤᱧ ᱟᱪᱪᱷᱟ, ᱴᱷᱤᱠ ᱜᱮᱭᱟ᱾ ᱟᱹᱰᱤ ᱢᱟᱨᱟᱝ ᱠᱟᱹᱢᱤ᱾ ᱵᱟᱹᱵᱩ, ᱚᱠᱟ ᱤᱧ ᱴᱷᱮᱡ ᱜᱮᱵᱤᱱ ᱦᱮᱡ ᱟᱠᱟᱱᱟ? ᱟᱹᱵᱤᱱ ᱴᱷᱮᱱ ᱜᱮᱞᱤᱧ ᱦᱮᱡ ᱟᱠᱟᱱᱟ᱾ ᱯᱩᱨᱟᱹ ᱟᱹᱵᱤᱱ ᱴᱷᱮᱱ᱾ ᱴᱷᱤᱠᱟᱹ ᱠᱟᱹᱫᱤᱧᱟ ᱵᱤᱱ ᱤᱧ ᱫᱚ? ᱦᱚᱸ, ᱦᱚᱸ, ᱯᱩᱨᱟᱹ ᱴᱷᱤᱠᱟᱹ ᱠᱟᱜ ᱢᱮᱭᱟᱞᱤᱧ᱾ ᱦᱮᱸ? ᱟᱸᱡᱚᱢ ᱠᱟᱜ ᱛᱟᱦᱮᱸᱫ ᱞᱤᱧ᱾ ᱟᱸᱡᱚᱢ ᱠᱟᱜ ᱵᱤᱱ? ᱟᱹᱞᱤᱧ ᱞᱤᱧ ᱵᱟᱲᱟᱭ ᱠᱮᱫᱼᱟ ᱡᱮ ᱟᱹᱵᱤᱱᱟᱜ ᱵᱩᱫᱽᱫᱷᱤ ᱫᱚ ᱟᱹᱰᱤ ᱜᱟᱱ᱾ ᱦᱳᱭ, ᱵᱩᱫᱽᱫᱷᱤ ᱫᱚ ᱟᱹᱰᱤ ᱜᱟᱱ᱾ ᱟᱫᱚ ᱟᱹᱰᱤ ᱢᱟᱨᱟᱝ ᱢᱟᱨᱟᱝ ᱵᱤᱱ ᱠᱟᱹᱢᱤᱭᱮᱫᱼᱟ ᱪᱮᱛᱟ᱾ ᱚᱠᱟ, ᱦᱟᱯᱮ ᱠᱟᱹᱴᱤᱡ ᱟᱹᱰᱤ ᱞᱚᱜᱚᱱ ᱵᱤᱱ ᱨᱚᱲ ᱜᱚᱫᱮᱫ ᱫᱚ, ᱚᱲᱟᱜ ᱠᱚ ᱧᱩᱛᱩᱢ ᱠᱚ ᱚᱠᱟᱨᱮ ᱞᱟᱹᱭ ᱵᱤᱱ ᱵᱟᱹᱵᱩ᱾ ᱟᱞᱮᱭᱟᱜ ᱟᱹᱛᱩ? ᱦᱳᱭ᱾ ᱟᱞᱮ ᱟᱹᱛᱩ ᱫᱚ ᱜᱷᱟᱜᱽᱨᱟ᱾ ᱜᱷᱟᱜᱽᱨᱟ ᱵᱟ? ᱦᱳᱭ᱾ ᱧᱩᱛᱩᱢ ᱫᱚ? ᱧᱩᱛᱩᱢ, ᱤᱧᱟᱹᱜ ᱧᱩᱛᱩᱢ? ᱦᱳᱭ᱾ ᱤᱧᱟᱹᱜ ᱧᱩᱛᱩᱢ ᱫᱚ ᱜᱩᱞᱴᱩ᱾ ᱜᱩᱞᱴᱩ? ᱦᱳᱭ, ᱟᱨ ᱱᱩᱭᱟᱜ ᱧᱩᱛᱩᱢ ᱫᱚ ᱵᱩᱞᱴᱩ᱾ ᱵᱩᱞᱴᱩ ᱵᱟ? ᱦᱳᱭ, ᱜᱩᱞᱴᱩ, ᱵᱩᱞᱴᱩ᱾ ᱦᱳᱭ᱾ ᱟᱪᱪᱷᱟ, ᱟᱪᱪᱷᱟ, ᱢᱤᱫᱴᱟᱝ ᱟᱹᱛᱩ ᱨᱮᱱ ᱜᱮ ᱵᱟᱱᱟ ᱦᱚᱲ᱾ ᱦᱳᱭ᱾ ᱜᱷᱟᱜᱽᱨᱟ ᱫᱚ ᱚᱠᱚᱭ ᱦᱚᱯᱚᱱ ᱠᱟᱱᱟᱢ ᱟᱢ? ᱤᱧ ᱫᱚ ᱵᱟ? ᱦᱳᱭ᱾ ᱤᱧ ᱫᱚ ᱩᱱᱤ ᱨᱟᱢᱫᱟᱥ ᱦᱚᱯᱚᱱ᱾ ᱨᱟᱢᱫᱟᱥ ᱦᱮᱢᱵᱨᱚᱢ? ᱦᱳᱭ, ᱟᱪᱪᱷᱟ, ᱟᱪᱪᱷᱟ᱾ ᱦᱳᱭ, ᱩᱱᱤ᱾ ᱨᱟᱢᱫᱟᱥ ᱦᱚᱯᱚᱱ ᱵᱟ᱾ ᱟᱪᱪᱷᱟ, ᱟᱪᱪᱷᱟ᱾ ᱞᱟᱹᱭ ᱩᱛᱟᱹᱨ ᱟᱹᱞᱤᱧ ᱥᱮ ᱪᱮᱫ ᱞᱮᱠᱟ? ᱦᱮᱸ, ᱢᱟ ᱞᱟᱹᱭ ᱵᱤᱱ ᱪᱮᱫ ᱠᱟᱛᱷᱟ ᱢᱟᱥᱮ? ᱪᱮᱫ ᱦᱚᱸ ᱵᱟᱝᱟ᱾ ᱠᱟᱛᱷᱟ ᱡᱟᱞᱟᱢ ᱠᱚ ᱯᱟᱞᱮ ᱵᱤᱱ ᱵᱮᱱᱟᱣ ᱦᱚᱪᱚ? ᱵᱟᱝ, ᱵᱟᱝ᱾ ᱡᱟᱞᱟᱢ ᱫᱚ ᱵᱟᱝᱟ, ᱡᱟᱞᱟᱢ ᱦᱚᱸᱞᱤᱧ ᱟᱹᱠᱷᱨᱤᱧ ᱵᱟᱲᱟᱭ ᱜᱮᱭᱟ᱾ ᱡᱟᱞᱟᱢ ᱫᱚ ᱵᱟᱝᱟ᱾ ᱮᱠᱪᱩᱭᱮᱞᱤ ᱠᱟᱛᱷᱟ ᱫᱚ ᱦᱩᱭᱩᱜ ᱟᱹᱰᱤ ᱢᱟᱨᱟᱝ ᱠᱟᱹᱢᱤ᱾ ᱠᱩᱲᱤ ᱜᱮ ᱵᱟᱹᱞᱤᱧ ᱯᱚᱴᱟᱣ ᱫᱟᱲᱮᱭᱟᱠᱚ ᱠᱟᱱᱟ, ᱚᱱᱟᱜᱮ ᱠᱟᱹᱡ ᱞᱤᱧ ᱟᱭᱰᱤᱭᱟ ᱠᱟᱹᱡ ᱞᱤᱧ ᱦᱟᱛᱟᱣ ᱧᱚᱜ ᱠᱮᱭᱟ ᱟᱹᱵᱤᱱ ᱴᱷᱮᱱ᱾ ᱨᱟᱜᱮᱜᱼᱟ ᱵᱤᱱ ᱥᱮ ᱜᱚᱝᱠᱮ? ᱵᱟᱝᱟ, ᱨᱟᱜ ᱫᱚ ᱵᱟᱝᱟ, ᱞᱟᱸᱫᱟ᱾ ᱦᱳ, ᱟᱹᱞᱤᱧ ᱞᱤᱧ ᱢᱟᱱᱮ ᱢᱚᱱᱮᱭᱟ ᱯᱟᱞᱮ ᱵᱮᱱ ᱨᱟᱜᱮᱜᱼᱟ᱾ ᱨᱟᱜᱮᱫ ᱞᱮᱠᱟ ᱟᱸᱡᱚᱢᱚᱜ ᱢᱚᱱᱮ ᱵᱷᱤᱛᱤᱨ ᱨᱤᱧ ᱞᱟᱸᱫᱟ ᱠᱮᱜᱼᱟ, ᱢᱟᱱᱮ ᱢᱤᱫᱴᱮᱱ ᱠᱟᱛᱷᱟ ᱵᱤᱱ ᱞᱟᱹᱭ ᱠᱮᱜᱼᱟ ᱥᱮ, ᱦᱳᱭ᱾ ᱟᱨᱮ, ᱠᱩᱲᱤ ᱯᱚᱴᱟᱣ ᱠᱟᱛᱷᱟ᱾ ᱦᱳᱭ, ᱦᱳᱭ, ᱦᱳᱭ᱾ ᱱᱚᱣᱟ ᱫᱚ ᱵᱟᱹᱵᱩ, ᱩᱱᱫᱤᱱ ᱞᱤᱧ ᱠᱟᱹᱢᱤᱭ ᱛᱟᱦᱮᱸᱫ, ᱟᱹᱰᱤ ᱜᱟᱱ ᱧᱩᱛᱩᱢ ᱢᱮᱱᱟᱜ ᱛᱤᱧᱟ ᱱᱚᱣᱟ ᱫᱤᱜᱽ ᱵᱷᱟᱜᱽ ᱨᱮ, ᱵᱩᱡᱷᱟᱹᱣ? ᱟᱪᱪᱷᱟ, ᱦᱳ, ᱚᱱᱟ ᱛᱮᱜᱮ ᱚᱱᱟ ᱛᱮᱜᱮ ᱛᱚ ᱟᱸᱡᱚᱢ ᱱᱮᱛᱟᱨ ᱫᱚ ᱟᱫᱚ ᱚᱠᱛᱚ ᱵᱟᱝ ᱚᱰᱚᱠᱚᱜ ᱠᱟᱱ ᱠᱷᱟᱹᱛᱤᱨ ᱟᱫᱚ ᱱᱮᱛᱟᱨ ᱫᱚ ᱟᱫᱚ ᱡᱟᱞᱟᱢ ᱠᱚᱜᱮᱧ ᱵᱮᱵᱥᱟᱭ ᱵᱟᱲᱟᱭᱮᱫᱼᱟ, ᱵᱩᱡᱷᱟᱹᱣ? ᱟᱪᱪᱷᱟ, ᱟᱪᱪᱷᱟ, ᱟᱪᱪᱷᱟ᱾ ᱱᱚᱣᱟ ᱠᱚ ᱠᱟᱹᱢᱤ ᱫᱚ ᱠᱟᱹᱴᱤᱡ ᱤᱧ ᱵᱚᱱᱫ ᱦᱟᱛᱟᱲ ᱠᱟᱜᱼᱟ, ᱵᱩᱡᱷᱟᱹᱣ? ᱟᱪᱪᱷᱟ, ᱟᱪᱪᱷᱟ᱾ ᱟᱨ ᱡᱩᱫᱤ ᱵᱤᱱ ᱞᱟᱹᱭᱟ ᱠᱟᱹᱢᱤ, ᱛᱚᱵᱮ ᱫᱚ ᱵᱟᱹᱲᱤ ᱮᱴᱟᱜ ᱡᱤᱱᱤᱥ ᱠᱚ ᱞᱟᱜᱟᱜᱼᱟ, ᱚᱱᱟ ᱠᱚᱫᱚ ᱟᱹᱵᱤᱱ ᱵᱟᱹᱵᱤᱱ ᱮᱢᱚᱜ ᱟᱹᱞᱤᱧ᱾ ᱦᱮᱸ? ᱮᱢᱚᱜ ᱟᱹᱞᱤᱧ᱾ ᱮᱢᱚᱜ ᱟᱹᱞᱤᱧ᱾ ᱥᱟᱹᱨᱤ? ᱪᱮᱫ ᱡᱤᱱᱤᱥ ᱠᱚ ᱞᱟᱜᱟᱜᱼᱟ? ᱢᱟᱱᱮ ᱱᱚᱜᱼᱚᱭ ᱡᱮ ᱢᱟᱛᱠᱚᱢ ᱯᱟᱹᱣᱨᱟᱹ ᱠᱚ ᱪᱚᱸᱫᱟᱭᱮᱫ, ᱦᱮᱸ, ᱚᱱᱟ ᱡᱮ ᱨᱚ ᱢᱟᱞ, ᱚᱠᱟ ᱡᱮ ᱫᱤᱭᱟᱥᱤᱞᱮ ᱢᱟᱛᱟᱨᱟᱜ ᱠᱷᱟᱱ ᱡᱩᱞᱩᱜ ᱛᱮ᱾ ᱦᱳᱭ, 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 ᱦᱳᱭ᱾ ᱚᱱᱮ ᱚᱱᱟ ᱫᱚ᱾ ᱠᱮᱨᱟᱥᱤᱱ᱾ ᱚᱱᱟ᱾ ᱠᱮᱨᱟᱥᱤᱱ ᱫᱚ ᱵᱟᱝᱟ᱾ ᱠᱮᱨᱟᱥᱤᱱ᱾ ᱵᱟᱢ ᱵᱩᱡᱷᱟᱹᱣᱮᱫᱼᱟ, ᱤᱧ ᱠᱟᱹᱡ ᱨᱚᱯᱚᱲ ᱦᱚᱪᱚᱣᱟᱹᱧ ᱢᱮ᱾ ᱟᱫᱚ ᱛᱟᱭᱱᱚᱢ ᱛᱮ ᱦᱟᱸᱜ ᱞᱤᱧ ᱫᱤᱭᱟᱥᱤᱞ ᱛᱮᱢᱟ ᱠᱮᱨᱟᱥᱤᱱ ᱜᱮ ᱡᱩᱞᱩᱜ᱾ ᱵᱟᱝᱟ᱾ ᱟᱡ ᱫᱚ ᱢᱟᱛᱠᱚᱢ ᱯᱟᱹᱣᱨᱟᱹ᱾ ᱨᱚᱠᱟ᱾ ᱨᱚᱠᱟ, ᱚᱱᱮ ᱡᱮ ᱪᱚᱸᱫᱟ ᱟᱬᱜᱚ ᱥᱚᱸᱜᱮ, ᱵᱩᱡᱷᱟᱹᱣ, ᱚᱱᱮ ᱡᱮ ᱯᱩᱭᱞᱩ ᱩᱰᱩᱠᱚᱜ ᱫᱚ ᱚᱠᱟ, ᱚᱱᱮ ᱚᱱᱟ ᱫᱚ ᱠᱮᱨᱟᱥᱤᱱ ᱪᱮᱫ ᱯᱮᱴᱨᱳᱞ ᱞᱮᱠᱟᱭ ᱠᱟᱹᱢᱤᱭᱟ᱾ ᱟᱞᱮ ᱟᱹᱛᱩ ᱢᱟᱵᱤᱱ ᱧᱮᱞ ᱟᱠᱟᱫ ᱜᱮᱭᱟ᱾ ᱦᱮᱸ᱾ ᱟᱞᱮ ᱟᱹᱛᱩ ᱢᱟᱵᱤᱱ ᱧᱮᱞ ᱟᱠᱟᱫ ᱜᱮᱭᱟ᱾ ᱟᱞᱮ ᱟᱹᱛᱩ ᱠᱷᱚᱱᱟᱜ 1 ᱠᱤᱞᱳᱢᱤᱴᱟᱨ, 2 ᱠᱤᱞᱳᱢᱤᱴᱟᱨ, 3 ᱠᱤᱞᱳᱢᱤᱴᱟᱨ ᱯᱚᱨᱮ ᱚᱸᱰᱮ ᱚᱱᱟ ᱟᱹᱛᱩ ᱨᱮᱠᱚ ᱪᱚᱸᱫᱟᱭᱟ᱾ ᱪᱚᱸᱫᱟᱭᱟ ᱠᱚ᱾ ᱥᱟᱸᱜᱮ ᱥᱟᱸᱜᱮ ᱤᱧ ᱟᱹᱜᱩᱣᱟᱵᱤᱱᱟ᱾ ᱯᱩᱨᱟᱹ ᱫᱮᱥᱤᱭᱟᱜ ᱛᱚ᱾ ᱯᱩᱨᱟᱹ ᱫᱮᱥᱤᱭᱟᱜ᱾ ᱟᱞᱮ ᱯᱟᱨᱟ ᱢᱟᱛᱠᱚᱢ ᱫᱟᱨᱮ ᱡᱷᱚᱛᱚ ᱠᱚ ᱟᱹᱠᱷᱨᱤᱧ ᱪᱟᱵᱟ ᱠᱮᱜᱼᱟ ᱟᱞᱮ ᱴᱚᱞᱟ ᱨᱮ, ᱵᱩᱡᱷᱟᱹᱣ᱾ ᱟᱪᱪᱷᱟ᱾ ᱟᱫᱚ ᱱᱮᱛᱟᱨ ᱫᱚ ᱵᱟᱠᱚ ᱪᱚᱸᱫᱟᱭᱟ᱾ ᱥᱮᱫᱟᱭ ᱫᱚᱠᱚ ᱪᱚᱸᱫᱟᱭᱮᱫ ᱛᱟᱦᱮᱸᱫ, ᱤᱧ ᱡᱚᱠᱷᱚᱱ ᱠᱚᱲᱟᱧ ᱛᱟᱦᱮᱸ ᱠᱟᱱᱟ, ᱵᱩᱡᱷᱟᱹᱣ᱾ ᱟᱪᱪᱷᱟ, ᱟᱪᱪᱷᱟ᱾ ᱱᱮᱛᱟᱨ ᱫᱚ ᱵᱟᱠᱚ ᱪᱚᱸᱫᱟᱭᱟ᱾ ᱦᱳᱭ, ᱟᱫᱚ ᱟᱪᱪᱷᱟ ᱵᱟᱹᱵᱩ, ᱚᱱᱠᱟᱢ ᱞᱟᱹᱭ ᱠᱮᱫ ᱠᱷᱟᱱ ᱪᱚᱞᱚ ᱠᱟᱹᱴᱤᱡ ᱵᱚᱱ ᱫᱩᱲᱩᱵ ᱧᱚᱜᱚᱜᱼᱟ, ᱵᱩᱡᱷᱟᱹᱣ᱾ ᱦᱚᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱫᱩᱲᱩᱵ ᱪᱚᱞᱚ, ᱧᱚᱜᱚᱜᱼᱟ ᱵᱚᱱ, ᱦᱮᱸ? ᱪᱚᱞᱚ᱾ ᱫᱮᱞᱟ᱾ ᱮᱱᱟ, ᱮᱱᱟ, ᱱᱩᱠᱤᱱ ᱠᱚᱲᱟ ᱫᱚ ᱚᱲᱟᱜ ᱦᱚᱸᱠᱤᱱ ᱦᱮᱡ ᱥᱮᱴᱮᱨᱮᱱᱟ ᱵᱟ? ᱟᱞᱟᱝ ᱠᱷᱟᱹᱛᱤᱨ ᱜᱮ ᱪᱮᱫ ᱪᱚᱝ᱾ ᱦᱟᱹᱱᱤ ᱧᱮᱞ ᱢᱮᱥᱮ, ᱵᱟᱵᱟ ᱠᱤᱱ ᱯᱚᱴᱟᱣᱮ ᱠᱟᱱᱟ ᱱᱤᱛᱚᱜ ᱫᱚ᱾ ᱪᱮᱫ ᱠᱚ ᱢᱮᱛᱟᱜ ᱮᱱᱟ, ᱠᱟᱱ ᱪᱚ ᱱᱟᱦᱟᱜ? ᱱᱩᱠᱤᱱ ᱠᱚᱲᱟ ᱫᱚ ᱵᱟᱝ ᱜᱟᱱᱚᱜᱼᱟ᱾ ᱟᱞᱟᱝ ᱱᱚᱢᱵᱚᱨ ᱡᱚᱠᱷᱚᱱ ᱵᱟᱞᱟᱝ ᱮᱢᱟᱫ ᱠᱤᱱᱟ, ᱰᱷᱟᱸᱰ ᱱᱩᱠᱤᱱ ᱫᱟᱹᱲ ᱦᱮᱡ ᱟᱠᱟᱱᱟ᱾ ᱱᱩᱠᱤᱱ ᱠᱚᱲᱟ ᱫᱚ ᱵᱚᱦᱚᱜ ᱠᱤᱱ ᱡᱚᱢᱟ ᱱᱩᱠᱤᱱ ᱫᱚ᱾ ᱪᱷᱤ, ᱪᱷᱤ, ᱨᱟᱹᱜᱤ ᱮᱱᱟ᱾ ᱵᱟᱵᱟ ᱱᱟᱜ ᱪᱮᱫ ᱠᱚᱠᱤᱱ ᱞᱟᱹᱭᱟᱭ ᱠᱟᱱᱟ, ᱟᱹᱰᱤ ᱵᱟᱝ ᱴᱷᱤᱠ ᱱᱟᱜ, ᱛᱮᱦᱮᱧ ᱫᱚᱠᱚ ᱯᱟᱦᱟᱨ ᱞᱟᱝᱟ ᱱᱟᱜ᱾ ᱠᱚ ᱞᱟᱹᱭ ᱠᱟᱜ ᱠᱷᱟᱱ᱾ ᱤᱧ ᱢᱟᱧ ᱵᱚᱛᱚᱨᱚᱜ ᱠᱟᱱ ᱫᱚ ᱩᱛᱤ ᱥᱩᱛᱤ, ᱦᱮᱸ᱾ ᱪᱟᱵᱟᱭᱮᱱᱟ ᱫᱚ᱾ ᱮᱱᱟ, ᱢᱟᱥᱮ, ᱢᱟᱥᱮ, ᱤᱧ ᱢᱟ ᱱᱩᱠᱤᱱ ᱠᱚᱲᱟ ᱫᱚ, ᱪᱷᱤ, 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 ᱪᱷᱤ᱾ ᱫᱮᱞᱟ, ᱫᱮᱞᱟ, ᱢᱟ᱾ ᱪᱤᱠᱟᱹᱭ ᱵᱤᱱ? ᱫᱩᱲᱩᱵ ᱟᱵᱚᱱ, ᱫᱩᱲᱩᱵ ᱟᱵᱚᱱ᱾ ᱟᱪᱪᱷᱟ, ᱟᱪᱪᱷᱟ᱾ ᱟᱪᱪᱷᱟ, ᱵᱟᱹᱵᱩ, ᱤᱧᱟᱹᱜ ᱠᱟᱹᱦᱱᱤ ᱠᱟᱹᱴᱤᱡ ᱤᱧ ᱞᱟᱹᱭ ᱧᱚᱜᱟ, ᱦᱮᱸ? ᱟᱹᱵᱤᱱᱟᱜ ᱠᱟᱹᱦᱱᱤ? ᱦᱳᱭ, ᱠᱟᱹᱦᱱᱤ ᱢᱟᱲᱟᱝ ᱟᱸᱡᱚᱢ ᱵᱤᱱ, ᱛᱟᱨᱯᱚᱨᱮ ᱦᱟᱸᱜ ᱟᱹᱵᱤᱱ ᱦᱟᱸᱜ ᱵᱩᱫᱷᱤᱧ ᱞᱟᱹᱭ ᱟᱹᱵᱤᱱᱟ, ᱦᱮᱸ? ᱟᱪᱪᱷᱟ, ᱴᱷᱤᱠ ᱜᱮᱭᱟ, ᱟᱹᱵᱤᱱᱟᱜ ᱠᱟᱛᱷᱟᱧ ᱟᱸᱡᱚᱢᱟ᱾ ᱢᱟ, ᱢᱟ, ᱢᱟ᱾ ᱠᱟᱹᱦᱱᱤ ᱫᱚ ᱦᱩᱭᱩᱜ ᱠᱟᱱᱟ, ᱱᱚᱣᱟ ᱫᱚ ᱤᱧ ᱠᱚᱲᱟ ᱡᱚᱠᱷᱟᱜᱟᱜ ᱠᱟᱹᱦᱱᱤ᱾ ᱠᱚᱲᱟ ᱡᱚᱠᱷᱟ? ᱩᱱ ᱡᱚᱠᱷᱟᱜ ᱫᱚ ᱟᱯᱮ ᱞᱮᱠᱟ ᱱᱮᱛᱟᱨ ᱢᱳᱵᱟᱭᱤᱞ ᱴᱳᱵᱟᱭᱤᱞ ᱠᱚ ᱵᱟᱝ ᱛᱟᱦᱮᱸ᱾ ᱵᱟᱝ ᱛᱟᱦᱮᱸ ᱠᱟᱱᱟ, ᱦᱳᱭ᱾ ᱛᱚ ᱮᱱᱮᱡ ᱟᱠᱷᱲᱟ ᱨᱮ ᱠᱩᱲᱤ ᱞᱮ ᱯᱚᱴᱟᱣ ᱠᱚ ᱛᱟᱦᱮᱸᱫ᱾ ᱦᱮᱸ᱾ ᱵᱩᱡᱷᱟᱹᱣ? ᱡᱟᱦᱟᱸᱭ ᱤᱧᱤᱡ ᱵᱩᱰᱷᱤ ᱛᱤᱧ᱾ ᱵᱩᱰᱷᱤ ᱛᱟᱢ? ᱵᱩᱡᱷᱟᱹᱣ, ᱦᱳᱭ᱾ ᱦᱳᱭ, ᱦᱳᱭ᱾ ᱵᱟᱹᱱᱩᱜ ᱮᱭᱟ ᱱᱤᱛᱚᱜ ᱫᱚ᱾ ᱵᱟᱹᱱᱩᱜ ᱮᱭᱟ᱾ ᱚᱱᱮ ᱚᱱᱛᱮ ᱨᱮ ᱢᱮᱱᱟᱭ ᱠᱟᱫᱮᱭᱟ᱾ ᱦᱳᱭ᱾ ᱟᱪᱪᱷᱟ, ᱟᱪᱪᱷᱟ᱾ ᱚᱦᱚ, ᱚᱱᱟ ᱫᱟᱨᱮ ᱪᱮᱛᱟᱱ ᱨᱮ? ᱫᱟᱨᱮ ᱪᱮᱛᱟᱱ ᱫᱚ ᱵᱟᱝᱟ᱾ ᱟᱫᱚ? ᱦᱟᱱᱮ ᱥᱮᱨᱢᱟ ᱪᱮᱛᱟᱱ᱾ ᱚᱦᱚ, ᱢᱟᱱᱮ ᱴᱤᱠᱚᱴ? ᱴᱤᱠᱚᱴ ᱦᱮᱸ, ᱴᱤᱠᱚᱴ ᱦᱮᱸ, ᱴᱷᱤᱠ ᱜᱮᱭᱟ᱾ ᱦᱩᱭᱮᱱ ᱜᱮᱭᱟ᱾ 45 ᱵᱚᱪᱷᱚᱨ ᱦᱩᱭᱮᱱ ᱜᱮᱭᱟ᱾ ᱟᱪᱪᱷᱟ, ᱟᱪᱪᱷᱟ, ᱟᱪᱪᱷᱟ᱾ ᱟᱫᱚ ᱚᱱᱟᱜᱮ ᱠᱟᱛᱷᱟ ᱠᱚᱧ ᱩᱭᱦᱟᱹᱨ ᱧᱚᱜ ᱠᱷᱟᱱ ᱟᱹᱰᱤ ᱨᱳᱢᱟᱱᱴᱤᱠ ᱤᱧ ᱵᱩᱡᱷᱟᱹᱣᱟ᱾ ᱢᱟᱱᱮ ᱟᱢᱟᱜ ᱠᱟᱛᱷᱟ ᱢᱟᱱᱮ ᱠᱷᱟᱹᱞᱤ ᱚᱱᱟ ᱴᱚᱞᱟ ᱨᱮᱫᱚ ᱩᱱᱤ ᱜᱮ ᱪᱚᱨᱚᱠ ᱠᱩᱲᱤ ᱫᱚ᱾ ᱥᱟᱹᱨᱤ ᱥᱮ? ᱵᱟᱯᱟ ᱵᱟᱹᱵᱩ ᱵᱟᱢ ᱯᱟᱹᱛᱭᱟᱹᱜᱼᱟ᱾ ᱫᱩᱲᱩᱵ ᱢᱮ, ᱞᱟᱹᱭᱟᱢ ᱠᱟᱱᱟ᱾ ᱚᱦᱚ᱾ ᱫᱩᱲᱩᱵ ᱠᱟᱛᱮ ᱠᱚᱭᱚᱜ ᱤᱧ ᱢᱮ᱾ ᱟᱪᱪᱷᱟ᱾ ᱱᱚᱜᱼᱚᱭ ᱱᱚᱝᱠᱟ ᱠᱷᱟᱹᱞᱤ ᱤᱧ ᱢᱟ ᱟᱠᱚ ᱴᱚᱞᱟ ᱠᱷᱟᱹᱞᱤᱧ ᱪᱟᱞᱟᱜᱼᱟ, ᱱᱚᱜᱼᱚᱭ ᱱᱚᱝᱠᱟ, ᱵᱩᱡᱷᱟᱹᱣ? ᱟᱪᱪᱷᱟ, ᱟᱪᱪᱷᱟ, ᱟᱪᱪᱷᱟ᱾ ᱱᱚᱜᱼᱚᱭ ᱱᱚᱝᱠᱟ ᱡᱚᱠᱷᱚᱱ ᱚᱱᱠᱟᱢ ᱦᱤᱡᱩᱜᱼᱟ? ᱱᱚᱜᱼᱚᱭ ᱱᱚᱝᱠᱟᱧ ᱪᱟᱞᱟᱜᱼᱟ, ᱟᱪᱪᱷᱟ, ᱢᱟᱱᱮ, ᱟᱪᱪᱷᱟ᱾ ᱟᱠᱚ ᱴᱚᱞᱟ ᱥᱮᱱ ᱛᱤᱧ ᱯᱟᱨᱚᱢᱚᱜᱼᱟ, ᱵᱩᱡᱷᱟᱹᱣ? ᱟᱪᱪᱷᱟ, ᱟᱪᱪᱷᱟ, ᱟᱪᱪᱷᱟ᱾ ᱩᱱ ᱡᱚᱠᱷᱚᱱ ᱢᱟ ᱥᱟᱭᱠᱮᱞ ᱦᱚᱸ ᱵᱟᱝ ᱛᱟᱦᱮᱸ ᱠᱟᱱᱟ᱾ ᱦᱮᱸ, ᱦᱮᱸ᱾ ᱛᱟᱲᱟᱢ ᱛᱮᱜᱮ᱾ ᱦᱳᱭ᱾ ᱱᱚᱝᱠᱟᱧ ᱪᱟᱞᱟᱜᱼᱟ, ᱱᱚᱝᱠᱟ ᱢᱤᱫ ᱫᱷᱟᱨᱮ ᱨᱮ ᱚᱱᱟ ᱠᱚᱞ ᱵᱩᱴᱟᱹ ᱨᱤᱧ ᱛᱤᱸᱜᱩ ᱠᱚᱜ ᱛᱮ, ᱵᱩᱡᱷᱟᱹᱣ? ᱱᱚᱝᱠᱟᱢ ᱛᱤᱸᱜᱩᱱᱟ? ᱱᱚᱜᱼᱚ ᱱᱚᱝᱠᱟᱧ ᱜᱚᱞᱟ, ᱵᱩᱡᱷᱟᱹᱣ? ᱜᱚᱞᱟᱢ, ᱜᱚᱞᱟᱢ᱾ ᱥᱟᱰᱮ ᱫᱚ ᱵᱟᱝ ᱥᱟᱰᱮᱭᱟ᱾ ᱵᱟᱝ ᱥᱟᱰᱮᱭᱟ᱾ ᱯᱷᱩᱥ ᱯᱷᱩᱥ ᱥᱟᱰᱮᱭᱟ᱾ ᱯᱷᱩᱥ ᱯᱷᱩᱥ ᱥᱟᱰᱮᱭᱟ᱾ ᱤᱱᱟᱹ ᱯᱷᱩᱥ ᱯᱷᱩᱥ ᱛᱮᱜᱮ ᱡᱮᱦᱩᱧ ᱠᱚᱭᱚᱜ ᱦᱚᱪᱚᱭᱮᱭᱟ ᱡᱟᱦᱟᱸ ᱞᱮᱠᱟ᱾ ᱠᱚᱭᱚᱜᱟᱭ? ᱠᱚᱭᱚᱜᱟᱭ, ᱚᱱᱮ ᱡᱮ ᱠᱚᱭᱚᱜ ᱫᱚᱭ ᱢᱤᱫ ᱫᱷᱟᱣ᱾ ᱦᱳᱭ, ᱚᱱᱮ ᱢᱤᱫ ᱠᱚᱭᱚᱜ ᱨᱮᱜᱮ ᱯᱩᱨᱟᱹᱧ ᱫᱷᱩᱞᱩᱯ ᱩᱛᱟᱹᱨ᱾ ᱫᱷᱩᱞᱩᱯ? ᱦᱮᱸ᱾ ᱫᱷᱩᱞᱩᱯ ᱩᱛᱟᱹᱨ ᱟᱫᱮᱭᱟ᱾ ᱫᱷᱩᱞᱩᱯ ᱯᱚᱨᱮ ᱢᱟ ᱨᱤᱡᱷᱟᱹᱣ ᱮᱱᱟᱭ, ᱞᱟᱹᱭᱮᱫ, ᱨᱤᱡᱷᱟᱹᱣ ᱮᱱᱟᱭ᱾ ᱪᱤᱠᱟᱹᱛᱮ ᱱᱩᱭ ᱠᱚᱲᱟᱭ ᱫᱷᱩᱞᱩᱯ ᱟᱹᱫᱤᱧ? ᱦᱳᱭ᱾ ᱤᱱᱟᱹ ᱯᱚᱨᱮ ᱠᱟᱛᱷᱟ ᱵᱟᱨᱛᱟ ᱪᱟᱹᱞᱩᱭᱮᱱᱟ᱾ ᱪᱟᱹᱞᱩᱭᱮᱱᱟ᱾ ᱤᱱᱟᱹ ᱯᱚᱨᱮ? ᱟᱺᱜᱤᱨ ᱟᱹᱜᱩ ᱠᱮᱫᱮᱭᱟᱹᱧ᱾ ᱟᱺᱜᱤᱨ ᱟᱹᱜᱩ ᱠᱮᱫᱮᱭᱟᱢ? ᱟᱺᱜᱤᱨ ᱟᱹᱜᱩ ᱠᱮᱫᱮᱭᱟᱹᱧ᱾ ᱤᱱ ᱦᱤᱞᱳᱜ ᱜᱮ? ᱵᱟᱝᱟ, ᱤᱱ ᱦᱤᱞᱳᱜ ᱫᱚ᱾ ᱟᱫᱚ? ᱤᱱ ᱦᱤᱞᱳᱜ ᱫᱚ ᱵᱟᱝᱟ, 3-4 ᱥᱮᱨᱢᱟ ᱯᱚᱨᱮ᱾ 3-4 ᱥᱮᱨᱢᱟ ᱯᱚᱨᱮ᱾ ᱟᱪᱪᱷᱟ, ᱟᱪᱪᱷᱟ᱾ 3-4 ᱥᱮᱨᱢᱟ ᱯᱚᱨᱮᱧ ᱟᱺᱜᱤᱨ ᱟᱹᱜᱩ ᱠᱮᱫᱮ, ᱡᱮᱦᱩ ᱟᱞᱮ ᱟᱹᱛᱩ ᱨᱮᱱ ᱠᱚᱲᱟ ᱠᱚ ᱱᱚᱝᱠᱟ ᱠᱚ ᱢᱤᱛᱟᱹᱧ ᱠᱟᱱᱟ, "ᱵᱟᱦ, ᱵᱟᱦ, ᱟᱹᱰᱤ ᱠᱚᱲᱟᱭᱟᱢ ᱠᱟᱹᱢᱤ ᱠᱮᱫ ᱛᱟᱵᱚᱱᱟ᱾ ᱢᱤᱫᱴᱟᱝ, ᱢᱟᱱᱮ, ᱩᱱ ᱵᱮᱥ ᱚᱲᱟᱜ ᱠᱷᱚᱡ ᱢᱤᱫᱴᱟᱝ, ᱢᱟᱱᱮ, ᱠᱩᱲᱤᱢ ᱟᱹᱜᱩ ᱠᱮᱫᱟ᱾" ᱟᱪᱪᱷᱟ᱾ ᱵᱮᱥ ᱚᱲᱟᱜ ᱢᱟᱱᱮ ᱚᱲᱟᱜ ᱵᱷᱟᱹᱜᱤ ᱠᱚ ᱯᱚᱛᱟᱣ ᱞᱮᱫᱼᱟ, ᱵᱩᱡᱷᱟᱹᱣ? ᱦᱳᱭ, ᱦᱳᱭ, ᱦᱳᱭ᱾ ᱢᱟᱱᱮ ᱫᱟᱜ ᱫᱚ ᱡᱚᱨᱚᱜ ᱠᱟᱱ ᱛᱟᱦᱮᱸᱫ, ᱵᱩᱥᱩᱵ ᱚᱲᱟᱜ ᱜᱮ᱾ ᱟᱪᱪᱷᱟ, ᱟᱪᱪᱷᱟ᱾ ᱨᱮᱸᱜᱮᱡ ᱜᱮ ᱛᱟᱦᱮᱸᱫ᱾ ᱦᱳᱭ᱾ ᱠᱤᱱᱛᱩ ᱯᱚᱛᱟᱣ ᱠᱚ ᱪᱤᱠᱟᱹᱬ ᱠᱚ ᱟᱹᱰᱤ ᱪᱚᱨᱚᱠ ᱧᱮᱞᱚᱜ ᱠᱟᱱ ᱛᱟᱦᱮᱸᱫ, ᱚᱱᱟᱜᱮ ᱟᱫᱚ ᱵᱮᱥ ᱚᱲᱟᱜ ᱵᱮᱥ ᱚᱲᱟᱜ, ᱵᱟᱥ, ᱵᱟᱥ, ᱵᱟᱥ᱾ ᱱᱚᱜᱼᱚᱭ ᱱᱚᱣᱟ ᱪᱮᱛᱟᱱ ᱫᱚ ᱡᱟᱦᱟᱸ ᱠᱟᱱ ᱜᱮ, ᱠᱷᱟᱹᱞᱤ ᱥᱟᱯᱷᱟ ᱫᱚ ᱥᱟᱯᱷᱟ, ᱟᱹᱰᱤ ᱥᱟᱯᱷᱟ, ᱟᱹᱰᱤ ᱪᱚᱨᱚᱠ ᱠᱟᱹᱢᱤ ᱛᱟᱦᱮᱸᱫ᱾ ᱟᱪᱪᱷᱟ, ᱟᱪᱪᱷᱟ᱾ ᱵᱩᱡᱷᱟᱹᱣ? ᱦᱚᱸ᱾ ᱟᱨ ᱤᱱᱟᱹ ᱯᱚᱨᱮ, ᱦᱚᱸ, ᱡᱮ ᱱᱤᱛ ᱡᱮ ᱤᱧ ᱨᱮᱱ ᱵᱟᱨᱭᱟ ᱦᱚᱯᱚᱱ ᱮᱨᱟ ᱢᱮᱱᱟᱜ ᱠᱤᱱᱟ, ᱵᱩᱡᱷᱟᱹᱣ? ᱩᱱᱠᱤᱱ ᱦᱚᱸ ᱢᱟᱱᱮ ᱥᱟᱯᱷᱟ ᱥᱩᱛᱨᱟᱹ ᱫᱚ ᱟᱹᱰᱤ ᱵᱷᱟᱹᱜᱤ ᱠᱤᱱ ᱛᱟᱦᱮᱸᱫ᱾ ᱦᱮᱸ᱾ ᱮ ᱵᱟᱝ, ᱮᱴᱟᱜ ᱥᱮᱱᱤᱧ ᱥᱮᱱᱚᱜ ᱠᱟᱱᱟ᱾ ᱵᱟᱝ, ᱚᱱᱟ ᱫᱚ ᱦᱤᱲᱤᱧ ᱠᱟᱜ ᱵᱤᱱ᱾ ᱦᱮᱸ, ᱚᱯᱚᱨ ᱨᱮᱱ ᱠᱟᱛᱷᱟ ᱫᱚ ᱦᱤᱲᱤᱧ ᱵᱤᱱ᱾ ᱵᱟᱝ, ᱚᱱᱠᱟ ᱫᱚ ᱚᱱᱟ ᱫᱚ, ᱚᱱᱟ ᱠᱟᱛᱷᱟ ᱫᱚ ᱵᱟᱝ᱾ ᱦᱳᱭ, ᱪᱮᱫ ᱵᱤᱱ ᱞᱟᱹᱭᱮᱫ ᱛᱟᱦᱮᱸᱫ ᱟᱹᱵᱤᱱ ᱪᱮᱫ? ᱟᱹᱞᱤᱧ ᱪᱮᱫ ᱜᱟᱨ ᱠᱩᱠᱞᱤ ᱞᱤᱧ ᱯᱚᱴᱟᱣ ᱠᱚᱜ ᱚᱱᱟ ᱜᱮ᱾ ᱚᱱᱟ ᱠᱟᱛᱷᱟ᱾ ᱦᱳᱭ᱾ ᱧᱮᱞ ᱵᱤᱱ, ᱱᱮᱛᱟᱨ ᱠᱩᱲᱤ, ᱱᱮᱛᱟᱨᱟᱜ ᱠᱟᱛᱷᱟ ᱜᱮ᱾ ᱱᱮᱛᱟᱨ ᱠᱩᱲᱤ᱾ ᱱᱮᱛᱟᱨ ᱠᱩᱲᱤ ᱫᱚ ᱢᱳᱵᱟᱭᱤᱞ ᱴᱳᱵᱟᱭᱤᱞ ᱨᱮ ᱟᱯᱮ ᱦᱟᱸᱜ ᱯᱮ ᱦᱟᱹᱞᱩ ᱧᱚᱜᱟ᱾ ᱦᱟᱹᱞᱩ᱾ ᱦᱟᱹᱞᱩ ᱠᱟᱛᱮ ᱪᱮᱫ ᱠᱚᱢ ᱪᱤᱠᱟᱹᱭᱮᱫᱼᱟ, ᱫᱟᱠᱟᱢ ᱡᱚᱢ ᱠᱮᱫᱼᱟ ᱥᱮ ᱵᱟᱝᱟ? ᱦᱳᱭ, ᱦᱳᱭ᱾ ᱚᱠᱟ ᱥᱮᱱᱮᱢ ᱪᱟᱞᱟᱣ ᱞᱮᱱ? ᱦᱳᱭ᱾ ᱱᱮᱜᱼᱮ ᱱᱤᱭᱟᱹ ᱠᱚ ᱠᱟᱛᱷᱟ ᱛᱮᱜᱮ ᱥᱚᱢᱚᱭ ᱯᱮ ᱠᱷᱟᱨᱟᱯ ᱜᱤᱰᱤᱭᱮᱫᱼᱟ, ᱵᱩᱡᱷᱟᱹᱣ? ᱠᱷᱟᱨᱟᱯ ᱯᱩᱨᱟᱹ᱾ ᱚᱱᱟ ᱠᱚᱫᱚ ᱵᱟᱝ᱾ ᱚᱱᱟ ᱠᱚᱫᱚ ᱵᱟᱝ᱾ ᱡᱟᱦᱟᱸᱭ ᱵᱤᱱ ᱠᱩᱥᱤᱭᱟᱭᱟ, ᱦᱳᱭ᱾ ᱦᱮᱸ᱾ ᱦᱳᱭ᱾ ᱟᱢ ᱪᱟᱞᱟᱜ ᱢᱮ᱾ ᱦᱳᱭ᱾ ᱠᱷᱟᱹᱞᱤ ᱧᱩᱛᱩᱢ ᱛᱮᱫ ᱵᱟᱰᱟᱭ ᱠᱟᱜ ᱢᱮ᱾ ᱟᱪᱪᱷᱟ᱾ ᱦᱮᱸ᱾ ᱦᱮᱸ᱾ ᱫᱚᱥᱟᱨ ᱞᱟᱹᱭᱟᱭ ᱢᱮ, ᱟᱢᱤᱧ ᱠᱩᱥᱤᱭᱟᱢ ᱠᱟᱱᱟ᱾ ᱠᱩᱥᱤᱭᱟᱢ ᱠᱟᱱᱟ᱾ ᱟᱨ ᱢᱤᱫ ᱫᱤᱱ ᱧᱮᱯᱮᱞ ᱛᱮᱫᱚ ᱢᱮᱛᱟᱭ ᱢᱮ, "I kiss you." Kiss ᱢᱟᱱᱮ? ᱦᱳᱭ᱾ ᱚᱱᱠᱟ? ᱦᱳᱭ᱾ ᱢᱟᱱᱮ ᱢᱤᱫᱴᱟᱝ ᱠᱤᱥ ᱠᱚᱭ ᱢᱮ, ᱢᱤᱫᱴᱟᱝ ᱠᱤᱥ᱾ ᱡᱩᱫᱤ ᱫᱟᱞ ᱞᱤᱧᱟᱭ? ᱦᱮᱸ? ᱡᱩᱫᱤ ᱛᱷᱟᱯᱟᱧ ᱠᱷᱟᱱᱮ? ᱠᱚᱭ ᱵᱤᱰᱟᱹᱭ ᱢᱮ᱾ ᱠᱚᱭ ᱵᱤᱰᱟᱹᱭᱟᱹᱧ᱾ ᱠᱚᱭ ᱵᱤᱰᱟᱹᱭ ᱢᱮ, ᱵᱩᱡᱷᱟᱹᱣ? ᱯᱚᱴᱟᱜ ᱟᱭ ᱛᱚ? ᱥᱟᱹᱨᱤ ᱠᱟᱛᱷᱟᱧ ᱞᱟᱹᱭᱮᱜᱼᱟ᱾ ᱦᱚᱸ᱾ 10 ᱞᱩᱠ ᱠᱩᱲᱤ ᱠᱷᱚᱡ ᱟᱴ ᱞᱩᱠ ᱫᱚ ᱢᱩᱞᱩᱡ ᱢᱮᱥᱟ ᱠᱚ ᱞᱟᱸᱫᱟ ᱟᱢᱟ᱾ ᱮᱠᱷᱟᱱ? ᱟᱨ ᱵᱟᱨ ᱦᱚᱲ ᱜᱟᱱ ᱠᱤᱱ ᱜᱚᱛᱮᱭᱟ᱾ ᱟᱪᱪᱷᱟ᱾ ᱵᱩᱡᱷᱟᱹᱣ? ᱟᱪᱪᱷᱟ᱾ ᱢᱟᱲᱟᱝ ᱱᱚᱣᱟ ᱞᱟᱹᱭ ᱢᱮ᱾ ᱟᱪᱪᱷᱟ᱾ ᱢᱟ ᱛᱚᱵᱮ ᱞᱤᱧ ᱪᱟᱞᱟᱜ ᱠᱟᱱᱟ᱾ ᱡᱚᱦᱟᱨ ᱜᱮ᱾ ᱡᱚᱦᱟᱨ, ᱡᱚᱦᱟᱨ᱾ ᱢᱟ, ᱢᱟ᱾ ᱯᱩᱨᱟᱹ ᱚᱱᱠᱟ ᱠᱚᱱᱯᱷᱟᱨᱢ᱾ ᱱᱮᱛᱟᱨ ᱠᱚᱲᱟ ᱠᱷᱟᱹᱞᱤ ᱫᱩᱞᱟᱹᱲ ᱫᱩᱯᱞᱟᱹᱲ ᱛᱮᱠᱚ ᱯᱟᱜᱽᱞᱟ ᱪᱟᱵᱟ ᱟᱠᱟᱱᱟ᱾ ᱪᱮᱫ ᱮᱢ ᱢᱮᱛᱟ ᱠᱚᱣᱟ? ᱦᱚ, ᱡᱟᱦᱟᱸ ᱠᱷᱟᱱ ᱜᱮ ᱠᱚᱲᱟ ᱢᱚᱱᱮ ᱢᱟ ᱚᱱᱠᱟᱱ ᱜᱮᱭᱟ᱾ ᱦᱟᱯᱮ, ᱮ ᱡᱟᱞᱟᱢ, ᱠᱟᱹᱴᱤᱡ ᱤᱧ ᱥᱤᱫᱷᱟᱹ ᱧᱚᱜ ᱞᱮᱛᱤᱧ᱾ ᱮᱱᱟ ᱢᱤᱨᱩ, ᱛᱮᱦᱮᱧ ᱢᱟ ᱟᱹᱰᱤ ᱜᱟᱱᱮᱢ ᱞᱮᱴ ᱠᱮᱫ ᱫᱚ᱾ ᱪᱮᱫ ᱤᱧ ᱞᱟᱹᱭᱟ ᱢᱟ, ᱤᱧ ᱵᱟᱵᱟ ᱜᱮᱛᱚ ᱚᱲᱟᱜ ᱨᱮ ᱛᱟᱦᱮᱸ ᱠᱟᱱ ᱛᱟᱦᱮᱱᱟ᱾ ᱢᱟᱱᱮ ᱚᱲᱟᱜ ᱠᱷᱚᱱᱮᱢ ᱩᱰᱩᱠᱚᱜᱼᱟ ᱢᱮᱱᱠᱷᱟᱱ ᱫᱚ ᱜᱚᱴᱟᱭ ᱯᱟᱸᱡᱟ ᱟᱹᱪᱩᱨ ᱢᱮᱭᱟ᱾ ᱩᱱᱤ ᱥᱤᱠᱩᱨᱤᱴᱤ ᱜᱟᱨᱰ ᱞᱮᱠᱟ? ᱚᱱᱟ ᱠᱷᱟᱹᱛᱤᱨ ᱜᱮᱛᱚ ᱩᱱᱟᱹᱜ ᱤᱧ ᱵᱤᱞᱚᱢ ᱮᱱᱟ᱾ ᱩᱱᱟᱹᱜ ᱮᱢ ᱵᱤᱞᱚᱢ ᱮᱱᱟ ᱚᱱᱟ ᱠᱷᱟᱹᱛᱤᱨ? ᱟᱫᱚ? ᱪᱮᱫ ᱦᱚᱸ ᱵᱟᱝ, ᱢᱤᱫᱴᱤᱡ ᱠᱟᱛᱷᱟᱧ ᱞᱟᱹᱭᱟᱢ ᱠᱮᱢᱟ᱾ ᱪᱮᱫ ᱠᱟᱛᱷᱟ? ᱞᱟᱹᱭ ᱢᱮ᱾ ᱟᱢ ᱥᱟᱹᱨᱤ ᱥᱟᱹᱨᱤ ᱜᱮᱢ ᱫᱩᱞᱟᱹᱲᱤᱧ ᱠᱟᱱᱟ ᱛᱚ? ᱦᱳᱭ, ᱥᱟᱹᱨᱤ ᱜᱤᱧ ᱫᱩᱞᱟᱹᱲᱮᱫ ᱢᱮᱭᱟ᱾ ᱮᱱᱠᱷᱟᱱ ᱟᱨ ᱢᱤᱫᱴᱤᱡ ᱠᱟᱛᱷᱟ᱾ ᱪᱮᱫ? ᱢᱤᱫᱴᱤᱡ ᱡᱤᱱᱤᱥ ᱛᱤᱧ ᱫᱚᱨᱠᱟᱨ᱾ ᱡᱤᱱᱤᱥ ᱛᱟᱢ ᱫᱚᱨᱠᱟᱨ? ᱦᱳᱭ᱾ ᱪᱮᱫ ᱡᱤᱱᱤᱥ? ᱢᱤᱫᱴᱤᱡ ᱠᱤᱥ᱾ ᱪᱮᱫ ᱦᱚᱸ ᱵᱟᱢ ᱞᱟᱹᱭ ᱫᱚ, ᱛᱷᱤᱨᱮᱱ ᱫᱚᱢ᱾ ᱮᱢᱟᱢ ᱜᱤᱧ ᱠᱷᱟᱱ ᱪᱮᱫ ᱚᱱᱠᱟ ᱫᱚᱢ ᱞᱚᱜᱚᱱᱚᱜ ᱠᱟᱱᱟ? ᱦᱟᱹᱥᱤ ᱛᱚ ᱯᱷᱟᱹᱥᱤ᱾ ᱦᱳᱭ, ᱮᱢᱠᱷᱟᱱ ᱮᱢᱟᱹᱧ ᱢᱮ, ᱵᱟᱝᱠᱷᱟᱱ ᱤᱧ ᱪᱟᱞᱟᱣᱮᱱᱟ᱾ ᱵᱟᱝᱟ, ᱵᱟᱝᱟ, ᱮᱢᱟᱢ ᱠᱟᱹᱱᱟᱹᱧ ᱦᱟᱯᱮ᱾ ᱮᱢᱟᱹᱧᱟᱢ ᱛᱚ? ᱫᱮ, ᱫᱮ, ᱞᱚᱜᱚᱱ᱾ ᱮᱢᱟᱵᱤᱱ ᱠᱟᱹᱱᱟᱹᱧ, ᱥᱟᱞᱟ ᱱᱩᱠᱤᱱ ᱵᱚᱫᱢᱟᱥ᱾ ᱱᱩᱭ ᱠᱩᱲᱤ ᱜᱤᱫᱽᱨᱟᱹ ᱦᱟᱸᱰᱮ ᱦᱮᱡ ᱠᱟᱛᱮ ᱮ ᱩᱢᱩᱣᱟ ᱵᱟᱲᱟᱜ ᱠᱟᱱᱟᱭ᱾ ᱟᱨ ᱱᱩᱜᱼᱩ ᱱᱩᱭ ᱠᱚᱲᱟ ᱵᱟᱹᱧ ᱴᱷᱤᱠᱟᱹ ᱞᱮᱫᱮᱭᱟ ᱚᱠᱚᱭ ᱠᱟᱱᱟᱭ, ᱴᱟᱴᱠᱟᱭ ᱫᱟᱹᱲ ᱩᱛᱟᱹᱨ ᱠᱮᱫ᱾ ᱤᱧᱤᱧ ᱞᱟᱹᱭᱮᱫ ᱛᱟᱦᱮᱸᱫ ᱥᱮ ᱱᱩᱭ ᱠᱩᱲᱤ ᱜᱤᱫᱽᱨᱟᱹ ᱵᱮᱵᱷᱩᱞ ᱪᱮᱫ ᱠᱚᱛᱮ ᱟᱨᱠᱤᱱ ᱪᱤᱠᱟᱹᱭᱮᱫᱼᱟ, ᱚᱱᱟ ᱠᱷᱟᱹᱛᱤᱨ ᱛᱮᱦᱮᱧ ᱫᱩᱧ ᱯᱟᱸᱡᱟ ᱟᱹᱜᱩ ᱞᱮᱫ ᱠᱤᱱᱟ᱾ ᱱᱟᱜᱼᱟᱭ ᱱᱟᱰᱮ ᱱᱷᱟᱝᱠᱟᱹᱧ ᱧᱮᱞ ᱟᱱᱟ, ᱦᱟᱯᱮ ᱢᱤᱫᱴᱟᱝ ᱢᱟᱧ ᱥᱟᱵ ᱧᱟᱢ ᱠᱮᱫᱮᱭᱟ, ᱦᱟᱯᱮ ᱥᱮ ᱟᱨ ᱢᱤᱫᱴᱟᱝ ᱚᱠᱟ ᱥᱮᱫ ᱨᱮ ᱢᱮᱱᱟᱭᱟ᱾ ᱵᱟᱵᱟᱨᱮ, ᱵᱟᱵᱟᱨᱮ, ᱤᱧᱟᱹᱜ ᱧᱩᱛᱩᱢ ᱜᱮᱠᱤᱱ ᱠᱷᱟᱨᱟᱯ ᱪᱟᱵᱟᱭᱟ, ᱵᱚᱫᱱᱟᱢ ᱩᱛᱟᱹᱨᱤᱧᱟ ᱠᱤᱱ᱾ ᱵᱟᱝᱟ, ᱦᱟᱯᱮᱧ ᱯᱟᱱᱛᱮ ᱧᱚᱜ ᱞᱮᱜᱮ ᱟᱨ ᱢᱤᱫᱴᱟᱝ ᱚᱠᱟᱭᱮᱱᱟ᱾ ᱫᱮ ᱥᱮ ᱢᱤᱫᱴᱟᱝ ᱤᱢᱟᱹᱧ ᱢᱮ᱾ ᱫᱮ ᱞᱚᱜᱚᱱᱚᱜ ᱢᱮ ᱫᱮ᱾ ᱦᱟᱯᱮ ᱥᱮ ᱟᱡ ᱦᱚᱸ ᱢᱮᱛᱟ ᱫᱮ᱾ ᱢᱟ ᱞᱚᱜᱚᱱ᱾ ᱦᱳᱭ ᱪᱮ, ᱦᱳᱭ ᱪᱮ, ᱱᱚᱰᱮ ᱪᱮᱫ ᱭᱟ ᱵᱤᱱ ᱪᱤᱠᱟᱹᱭᱮᱫᱼᱟ? ᱱᱩᱠᱤᱱ ᱪᱷᱟᱲᱟ ᱪᱮᱫ ᱭᱟ ᱵᱤᱱ ᱪᱤᱠᱟᱹᱭᱮᱫᱼᱟ ᱱᱚᱰᱮ? ᱟᱵᱮᱱ ᱢᱮ ᱪᱷᱟᱲᱟ᱾ ᱭᱟ, ᱱᱩᱭ ᱠᱚᱲᱟ ᱦᱚᱸ ᱯᱟᱹᱪᱷᱞᱟᱹ ᱥᱮᱱ ᱛᱤᱧ ᱧᱮᱞ ᱟᱱᱟ, ᱵᱟᱹᱧ ᱴᱷᱤᱠᱟᱹ ᱞᱮᱫᱮᱭᱟ᱾ ᱟᱨ ᱱᱩᱭ ᱠᱩᱲᱤ ᱜᱤᱫᱽᱨᱟᱹ ᱦᱚᱸᱭ ᱫᱟᱹᱲ ᱠᱮᱜᱼᱟ ᱟᱹᱰᱤ ᱥᱟᱺᱜᱤᱧ᱾ ᱵᱟᱯᱟᱨᱮ, ᱱᱩᱠᱤᱱ ᱫᱚ ᱱᱟᱦᱟᱜ ᱱᱟᱣᱟ ᱠᱤᱱ ᱠᱟᱹᱢᱤ ᱡᱚᱝᱟᱜ ᱠᱟᱱᱟ᱾ ᱭᱟ, ᱵᱷᱟᱜᱮ ᱴᱷᱤᱠ ᱚᱠᱛᱚ ᱨᱤᱧ ᱥᱮᱴᱮᱨᱮᱱ ᱠᱷᱟᱹᱛᱤᱨ, ᱟᱨ ᱵᱟᱝᱠᱷᱟᱱ ᱫᱚ ᱪᱮᱫ ᱛᱟᱨᱮ ᱪᱤᱠᱟᱹ ᱠᱮᱭᱟᱭ? ᱦᱟᱭ ᱨᱮ, ᱦᱟᱭ ᱨᱮ, ᱪᱟᱵᱟ ᱩᱛᱟᱹᱨ ᱠᱚᱜᱼᱟᱭ ᱤᱧᱤᱡ ᱦᱚᱯᱚᱱ ᱮᱨᱟ᱾ ᱱᱩᱠᱤᱱ ᱵᱟᱨᱭᱟ ᱠᱩᱲᱤ ᱜᱤᱫᱽᱨᱟᱹ ᱫᱚ ᱦᱟᱸᱜ ᱤᱧ ᱵᱟᱛᱟᱣ ᱦᱚᱪᱚᱭᱮᱫ ᱠᱤᱱᱟ ᱛᱮᱦᱮᱧ᱾ ᱚᱲᱟᱜ ᱛᱮᱫ ᱠᱤᱱ ᱥᱮᱴᱮᱨ ᱞᱮᱱ ᱜᱮ, ᱜᱩᱴᱤ ᱪᱩᱨᱤᱧ ᱚᱫᱷᱟᱣ ᱠᱤᱱᱟ ᱦᱟᱸᱜ, ᱵᱟᱹᱠᱤᱱ ᱴᱷᱤᱠᱟᱹ ᱠᱟᱹᱫᱤᱧᱟ ᱱᱩᱭ ᱦᱟᱲᱟᱢ ᱛᱤᱱᱟᱹᱜ ᱮ ᱯᱟᱵᱟᱨᱟᱭ ᱢᱮᱱᱛᱮ᱾ ᱵᱟᱯᱟᱨᱮ, ᱱᱩᱠᱤᱱ ᱠᱚᱲᱟᱣᱟᱜ ᱥᱚᱱᱫᱷᱟᱱ ᱪᱤᱠᱟᱹᱛᱤᱧ ᱧᱟᱢᱟ? ᱠᱷᱚᱡᱽ ᱛᱚᱞᱟᱥ ᱦᱟᱛᱟᱣ ᱦᱩᱭᱟᱹᱧᱟ, ᱵᱟᱠᱷᱟᱡ ᱫᱚ ᱵᱟᱝ ᱜᱟᱱᱚᱜᱼᱟ, ᱵᱟᱠᱷᱟᱡ ᱠᱤᱱ ᱦᱚᱨᱚᱵᱚᱨᱚ ᱪᱟᱵᱟᱭᱤᱧᱟ ᱤᱧ ᱜᱮ᱾ ᱵᱟᱯᱟᱨᱮ᱾ ᱵᱤᱴᱤ, ᱚᱠᱟᱭᱮᱱᱟ ᱵᱤᱱ? ᱚᱰᱚᱠᱚᱜ ᱵᱤᱱ᱾ ᱚᱠᱟ ᱨᱮᱵᱤᱱ ᱩᱠᱩ ᱟᱠᱟᱱᱟ? ᱮᱢᱟ ᱵᱤᱱ ᱠᱟᱹᱱᱟᱹᱧ ᱦᱟᱸᱜ᱾ ᱪᱮᱫ ᱵᱤᱱ ᱢᱚᱱᱮ ᱠᱟᱹᱫᱤᱧᱟ? ᱵᱟᱹᱵᱤᱱ ᱴᱷᱤᱠᱟᱹ ᱠᱟᱹᱫᱤᱧᱟ᱾ ᱵᱚᱫᱢᱟᱥ ᱵᱤᱱ ᱠᱟᱹᱢᱤᱭᱮᱫᱼᱟ, ᱵᱚᱫᱢᱟᱥ᱾ ᱮᱢᱟ ᱵᱤᱱ ᱠᱟᱹᱱᱟᱹᱧ ᱦᱟᱸᱜ᱾ ᱚᱠᱟᱭᱮᱱᱟ ᱵᱤᱱ? ᱚᱠᱟᱭᱮᱱᱟ ᱵᱤᱱ? ᱦᱮᱸ? ᱦᱟᱸᱰᱮ, ᱦᱟᱸᱰᱮᱢ ᱩᱠᱩ ᱟᱠᱟᱱᱟ᱾ ᱟᱨ ᱢᱤᱫᱴᱟᱝ, ᱟᱨ ᱢᱤᱫᱴᱟᱝ, ᱟᱨ ᱢᱤᱫᱴᱟᱝ ᱚᱠᱟᱨᱮ ᱩᱠᱩ ᱟᱠᱟᱱᱟ? ᱞᱚᱜᱚᱱ, ᱞᱚᱜᱚᱱ᱾ ᱵᱮᱥ ᱵᱮᱥ ᱛᱮ ᱚᱰᱚᱠ ᱦᱤᱡᱩᱜ ᱢᱮ᱾ ᱚᱠᱟᱭᱮᱱᱟᱢ ᱵᱤᱴᱤ? ᱵᱟᱠᱷᱟᱡ ᱫᱚᱞᱟᱝ ᱮᱢᱟᱢ ᱠᱟᱱᱟ᱾ ᱚᱠᱟ ᱟᱠᱟᱱᱟ? ᱟᱨ ᱢᱤᱫᱴᱟᱝ ᱚᱠᱟᱨᱮ ᱩᱠᱩ? ᱚᱠᱟᱨᱮ ᱩᱠᱩ? ᱱᱚᱰᱮ, ᱱᱚᱰᱮ᱾ ᱦᱤᱡᱩᱜ, ᱦᱤᱡᱩᱜ ᱢᱮ᱾ ᱚᱲᱟᱜ ᱵᱷᱤᱛᱨᱤ ᱨᱮᱢ ᱩᱠᱩ ᱟᱠᱟᱱᱟ᱾ ᱱᱚᱰᱮ, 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 ᱱᱚᱰᱮ ᱫᱩᱲᱩᱵ, ᱱᱚᱰᱮ ᱫᱩᱲᱩᱵ᱾ ᱚᱱᱠᱟ ᱞᱩᱛᱩᱨ ᱥᱟᱯᱷᱟ, ᱞᱩᱛᱩᱨ ᱥᱟᱯᱷᱟ, ᱞᱩᱛᱩᱨ ᱥᱟᱯᱷᱟ᱾ ᱦᱮᱡ, ᱦᱮᱡ, ᱦᱮᱡ᱾ ᱫᱟᱞᱤᱧᱟ? ᱵᱟᱝᱟ, ᱵᱟᱹᱧ ᱫᱟᱞ᱾ ᱦᱮᱡ ᱞᱮᱱ᱾ ᱵᱟᱝ ᱫᱟᱞᱤᱧᱟ᱾ ᱦᱮᱡ ᱞᱮᱱ᱾ ᱪᱮᱫᱟᱜ ᱤᱧ ᱫᱟᱞ ᱢᱮᱭᱟ? ᱦᱮᱡ ᱞᱮᱱ ᱢᱮ᱾ ᱫᱩᱲᱩᱵ᱾ ᱦᱮᱸ, ᱫᱩᱲᱩᱵ᱾ ᱞᱩᱛᱩᱨ ᱥᱟᱯᱷᱟ᱾ ᱞᱩᱛᱩᱨ ᱥᱟᱯᱷᱟ᱾ ᱫᱩᱲᱩᱵ, ᱫᱩᱲᱩᱵ ᱛᱟᱵᱚᱱ ᱥᱮ, ᱫᱩᱲᱩᱵ ᱛᱟᱵᱚᱱ᱾ ᱦᱮᱸ, ᱵᱟᱹᱧ ᱫᱟᱞ ᱢᱮᱭᱟ, ᱫᱩᱲᱩᱵ ᱢᱮ᱾ ᱵᱚᱫᱢᱟᱥ, ᱪᱮᱫ ᱵᱤᱱ ᱪᱤᱠᱟᱹᱭᱮᱫ ᱛᱟᱦᱮᱸᱫ ᱢᱟᱥᱮ ᱞᱟᱹᱭ ᱵᱤᱱ? ᱟᱢ ᱫᱚ ᱚᱱᱟ ᱠᱷᱤᱡᱩᱨ ᱵᱩᱴᱟᱹ ᱨᱮ ᱪᱮᱫ ᱮᱢ ᱪᱤᱠᱟᱹᱭᱮᱫ? ᱪᱮᱫ ᱦᱚᱸ ᱵᱟᱝᱟ᱾ ᱦᱮᱸ? ᱪᱮᱫ ᱦᱚᱸ ᱵᱟᱝᱟ᱾ ᱪᱮᱫ ᱦᱚᱸ ᱵᱟᱝ? ᱩᱸ ᱟᱢ ᱥᱟᱰᱮ ᱦᱚᱪᱚᱭᱮᱫ ᱛᱟᱦᱮᱸᱫ? ᱩᱸ ᱟ ᱪᱤᱠᱟᱹᱛᱮ ᱥᱟᱰᱮ ᱩᱰᱩᱠ ᱮᱱᱟ ᱞᱟᱹᱭ ᱢᱮ? ᱦᱮᱸ? ᱤᱧ ᱫᱚ ᱵᱟᱹᱧ ᱪᱟᱞᱟᱣ ᱠᱟᱱᱟ ᱚᱠᱟ ᱛᱮ ᱦᱚᱸ᱾ ᱵᱟᱢ ᱪᱟᱞᱟᱣ ᱠᱟᱱᱟ? ᱩᱱᱤ ᱧᱮᱞ ᱠᱮᱫ ᱢᱮᱭᱟ ᱯᱟᱨᱟ, ᱱᱚᱣᱟ ᱫᱚᱛᱚ ᱠᱚ ᱯᱩᱨᱟᱹ ᱧᱮᱞ ᱴᱷᱤᱠ ᱟᱠᱟᱜᱼᱟ᱾ ᱦᱮᱸ? ᱩᱸ ᱥᱟᱰᱮ ᱮᱱᱟ, ᱚᱸᱰᱮᱧ ᱟᱸᱡᱚᱢ ᱠᱟᱜᱼᱟ᱾ ᱵᱟᱢ ᱴᱷᱤᱠᱟᱹ ᱠᱟᱹᱧᱟ, ᱟᱢ ᱪᱟᱞᱟᱜ ᱡᱚᱠᱷᱟ ᱠᱷᱚᱡ ᱯᱚᱨᱮᱧ ᱯᱟᱸᱡᱟ ᱤᱫᱤ ᱠᱟᱜ ᱢᱮᱭᱟ᱾ ᱟᱨ ᱟᱢ ᱪᱮᱫ ᱮᱢ ᱪᱤᱠᱟᱹᱭᱮᱫ ᱛᱟᱦᱮᱸᱫ ᱚᱱᱟ ᱢᱟᱫ ᱡᱷᱟᱲ ᱵᱩᱴᱟᱹ ᱨᱮ? ᱩᱱᱤ ᱠᱚᱲᱟ ᱥᱟᱞᱟᱜ ᱠᱷᱟᱹᱞᱤ ᱡᱚᱯᱚᱨ ᱡᱚᱞᱮ ᱱᱚᱝᱠᱟ ᱵᱤᱱ ᱫᱩᱲᱩᱵ ᱟᱠᱟᱱᱟ, ᱦᱮᱸ? ᱪᱮᱫ ᱵᱟᱝᱟ, ᱪᱮᱫ ᱵᱟᱝᱟ᱾ ᱪᱮᱫ ᱦᱚᱸ ᱵᱟᱝ, ᱦᱮᱸ? ᱦᱚᱸ, ᱵᱟᱝᱟ᱾ ᱢᱤᱫᱴᱟᱝ ᱤᱭᱟᱹ ᱜᱮ ᱵᱟᱹᱱᱩᱜ ᱛᱟᱵᱤᱱᱟ, ᱢᱤᱫᱴᱟᱝ ᱵᱤᱱ ᱦᱟᱨᱟᱜ ᱠᱟᱱᱟ ᱡᱟᱛᱮ ᱩᱱᱟᱹᱜ ᱵᱚᱦᱚᱜ ᱵᱩᱫᱷᱤ ᱵᱟᱭ ᱠᱟᱹᱢᱤᱭᱮᱫ ᱛᱟᱵᱤᱱᱟ, ᱥᱮ ᱪᱮᱫ? ᱤᱧᱟᱹᱜ ᱧᱩᱛᱩᱢ ᱵᱤᱱ ᱠᱷᱟᱨᱟᱯ ᱪᱟᱵᱟᱭᱮᱫᱟ, ᱦᱮᱸ? ᱛᱮᱦᱮᱧ ᱠᱷᱚᱱᱤᱧ ᱞᱟᱹᱭ ᱩᱛᱟᱹᱨ ᱟᱵᱤᱱ ᱠᱟᱱᱟ, ᱵᱩᱡᱷᱟᱹᱣ? ᱛᱮᱦᱮᱧ ᱠᱷᱚᱱᱤᱧ ᱞᱟᱹᱭ ᱩᱛᱟᱹᱨ ᱟᱵᱤᱱ, ᱚᱠᱟ ᱛᱮᱵᱤᱱ ᱡᱤᱠᱤ, ᱡᱤᱠᱤ, ᱚᱠᱟ ᱛᱮᱵᱤᱱ ᱡᱤᱠᱤ, ᱦᱮᱸ? ᱛᱮᱦᱮᱧ ᱠᱷᱚᱱᱤᱧ ᱞᱟᱹᱭ ᱩᱛᱟᱹᱨ ᱟᱵᱤᱱ ᱠᱟᱱᱟ, ᱵᱩᱡᱷᱟᱹᱣ? ᱦᱮᱸ᱾ ᱟᱞᱚᱵᱤᱱ ᱩᱰᱩᱠᱚᱜᱼᱟ ᱚᱲᱟᱜ ᱠᱷᱚᱱ᱾ ᱵᱟᱹᱞᱤᱧ ᱩᱰᱩᱠᱚᱜᱼᱟ᱾ ᱦᱳᱭ ᱱᱟ? ᱱᱚᱣᱟ ᱴᱟᱹᱴᱤ ᱯᱩᱨᱟᱹᱧ ᱠᱩᱞᱩᱯ ᱦᱚᱴᱚ ᱠᱟᱜ ᱠᱟᱱᱟ, ᱟᱞᱚᱵᱤᱱ ᱩᱰᱩᱠᱚᱜᱼᱟ᱾ ᱛᱮᱦᱮᱧ ᱠᱷᱚᱱ ᱫᱚ ᱵᱟᱦᱨᱮ ᱫᱚ ᱤᱧᱤᱧ ᱩᱰᱩᱠᱚᱜᱼᱟ᱾ ᱵᱟᱦᱨᱮ ᱫᱚ ᱤᱧᱤᱧ ᱩᱰᱩᱠᱚᱜᱼᱟ, ᱟᱹᱵᱤᱱ ᱫᱚ ᱵᱷᱤᱛᱨᱤ ᱨᱮᱵᱤᱱ ᱛᱟᱦᱮᱱᱟ᱾ ᱵᱩᱡᱷᱟᱹᱣ? ᱠᱟᱹᱢᱤ ᱱᱟᱞᱦᱟ ᱜᱚᱴᱟ ᱤᱧᱤᱧ ᱥᱮᱱᱚᱜᱼᱟ, ᱟᱹᱵᱤᱱ ᱫᱚ ᱚᱲᱟᱜ ᱨᱮᱜᱮ ᱵᱤᱱ ᱛᱟᱦᱮᱱᱟ᱾ ᱵᱩᱡᱷᱟᱹᱣ ᱠᱮᱜᱼᱟ ᱵᱤᱱ? ᱮ ᱵᱟ, ᱟᱫᱚ ᱚᱠᱟ ᱨᱮᱞᱤᱧ ᱤᱡᱟ? ᱡᱩᱫᱤ ᱵᱟᱦᱨᱮ ᱵᱟᱢ ᱩᱰᱩᱠ ᱦᱚᱪᱚ ᱞᱤᱧᱟ, ᱟᱫᱚ ᱪᱮᱫ ᱚᱲᱟᱜ ᱨᱮᱞᱤᱧ ᱤᱡᱟ ᱵᱟ? ᱚᱠᱚᱭ ᱜᱤᱰᱤ ᱛᱟᱹᱞᱤᱧᱟ ᱚᱲᱟᱜ ᱨᱮᱞᱤᱧ ᱤᱡ ᱠᱷᱟᱱ ᱫᱚ? ᱦᱳᱭ, ᱟᱨ ᱦᱟᱱᱛᱮ ᱪᱟᱞᱟᱜ ᱥᱟᱱᱟ ᱞᱤᱧ ᱠᱷᱟᱱ ᱫᱚ ᱵᱟᱦᱨᱮ ᱥᱮᱫ ᱴᱟᱹᱴᱤ ᱠᱚᱢ ᱠᱩᱞᱩᱯ ᱦᱚᱴᱚ ᱠᱟᱜᱼᱟ, ᱟᱫᱚ ᱤᱡ ᱡᱚᱝ ᱫᱚ ᱚᱠᱟ ᱥᱮᱫ ᱞᱤᱧ ᱪᱟᱞᱟᱜᱼᱟ ᱟᱫᱚ? ᱠᱷᱟᱹᱞᱤ ᱤᱡ ᱡᱚᱝ ᱠᱟᱛᱷᱟ ᱜᱮ ᱩᱭᱦᱟᱹᱨ ᱵᱤᱱ, ᱤᱱᱟᱹ ᱜᱮ ᱩᱭᱦᱟᱹᱨ ᱠᱟᱜ ᱵᱤᱱ᱾ ᱤᱧᱤᱧ ᱞᱟᱹᱭ ᱠᱮᱜᱼᱟ ᱢᱮᱱᱫᱚ ᱴᱟᱹᱴᱤ ᱠᱩᱞᱩᱯ ᱛᱟᱦᱮᱱᱟ, ᱚᱲᱟᱜ ᱠᱷᱚᱱ ᱟᱞᱚᱵᱤᱱ ᱚᱰᱚᱠᱚᱜᱼᱟ᱾ ᱚᱠᱟ ᱥᱮᱱ ᱵᱤᱱ ᱥᱮᱱᱚᱜᱼᱟ, ᱵᱟᱹᱵᱤᱱ ᱥᱮᱱᱚᱜᱼᱟ, ᱚᱱᱟ ᱫᱚ ᱤᱧᱤᱧ ᱵᱩᱡᱷᱟᱹᱣᱟ ᱦᱟᱸᱜ᱾ ᱟᱹᱵᱤᱱ ᱫᱚ ᱚᱱᱟ ᱪᱤᱱᱛᱟᱹ ᱨᱮᱱᱟᱜ ᱫᱚ ᱫᱚᱨᱠᱟᱨ ᱵᱟᱹᱱᱩᱜ ᱠᱟᱜᱼᱟ, ᱵᱩᱡᱷᱟᱹᱣ? ᱤᱧ ᱛᱮᱦᱮᱧ ᱠᱷᱚᱱ ᱠᱟᱹᱢᱤᱧ ᱥᱮᱱᱚᱜ ᱠᱟᱱᱟ, ᱟᱨ ᱠᱟᱹᱢᱤ ᱥᱮᱱ ᱛᱟᱭᱚᱢ ᱚᱲᱟᱜ ᱠᱷᱚᱡ ᱡᱩᱫᱤ ᱠᱟᱛᱷᱟᱧ ᱟᱸᱡᱚᱢᱟ ᱚᱰᱚᱠ ᱟᱠᱟᱱᱟ ᱵᱤᱱ, ᱛᱚᱵᱮ ᱡᱟᱸᱜᱟ ᱯᱩᱨᱟᱹᱧ ᱠᱷᱟᱹᱱᱰᱨᱟᱹ ᱩᱛᱟᱹᱨ ᱛᱟᱹᱵᱤᱱᱟ᱾ ᱩᱭᱦᱟᱹᱨ ᱫᱚᱦᱚ ᱠᱟᱜ ᱵᱤᱱ, ᱵᱩᱡᱷᱟᱹᱣ ᱠᱮᱜᱼᱟ ᱵᱤᱱ? ᱵᱟᱯᱨᱮ, ᱦᱟᱯᱮ, ᱱᱩᱠᱤᱱ ᱠᱩᱲᱤ ᱥᱟᱢᱵᱲᱟᱣ ᱟᱹᱰᱤ ᱢᱩᱥᱠᱤᱞ ᱪᱟᱵᱟᱜ ᱠᱟᱱᱟ᱾ ᱠᱟᱹᱢᱤ ᱠᱷᱚᱡ ᱞᱚᱜᱚᱱ ᱨᱩᱣᱟᱹᱲ ᱦᱮᱡ ᱦᱩᱭᱟᱹᱧᱟ, ᱵᱟᱠᱷᱟᱡ ᱫᱚ ᱟᱨᱦᱚᱸ ᱪᱮᱫ ᱪᱤᱠᱟᱹᱜᱼᱟ, ᱠᱟᱛᱷᱟ ᱠᱷᱟᱨᱟᱯ ᱩᱛᱟᱹᱨᱚᱜᱼᱟ᱾ ᱪᱟᱞᱟᱜ ᱠᱟᱱᱟᱭ, ᱪᱟᱞᱟᱜ ᱠᱟᱱᱟᱭ, ᱪᱟᱞᱟᱣᱮᱱᱟᱭ, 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 ᱪᱟᱞᱟᱣᱮᱱᱟᱭ᱾ ᱪᱟᱞᱟᱜ ᱜᱮᱭᱟ᱾ ᱦᱚᱸ, ᱪᱟᱞᱟᱣᱮᱱᱟ, ᱪᱚᱞᱚ᱾ ᱠᱚᱭᱚᱜ ᱠᱚᱢᱮ ᱭᱟ, ᱵᱟᱹᱱᱩᱜ ᱠᱚᱣᱟ ᱛᱚ? ᱵᱟᱹᱱᱩᱜ ᱠᱚᱣᱟ, ᱫᱮᱞᱟ, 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 ᱯᱷᱟᱸᱠᱟ ᱜᱮᱭᱟ, ᱫᱮᱞᱟ᱾ ᱛᱮᱦᱮᱧ ᱫᱚ ᱫᱤᱠᱩᱧ ᱜᱮᱸᱰᱟᱣ ᱟᱠᱟᱫ ᱠᱚᱣᱟ, ᱠᱟᱹᱴᱤᱡ ᱛᱟᱞᱟᱝ ᱤᱧ ᱠᱟᱹᱢᱤ ᱠᱟᱜᱼᱟ, ᱯᱩᱨᱟᱹ ᱯᱩᱭᱥᱟᱹ ᱫᱚ ᱯᱩᱨᱟᱹ ᱯᱷᱩᱞ ᱤᱧ ᱦᱟᱛᱟᱣ ᱠᱟᱜᱼᱟ᱾ ᱵᱟᱠᱚ ᱴᱷᱤᱠᱟᱹ ᱞᱤᱫᱤᱧᱟ᱾ ᱦᱟᱹᱱᱠᱩ ᱥᱟᱞᱟᱜ ᱤᱧ ᱵᱚᱞᱚᱭᱮᱱ ᱠᱷᱟᱱ ᱢᱟ ᱟᱨ ᱢᱟ ᱴᱷᱤᱠᱟᱹ ᱜᱮ ᱵᱟᱠᱚ ᱴᱷᱤᱠᱟᱹ ᱞᱤᱫᱤᱧᱟ᱾ ᱦᱮᱸ ᱵᱟᱹᱵᱩ, ᱵᱟᱹᱵᱩ᱾ ᱭᱟ, ᱟᱹᱵᱤᱱ ᱫᱚ ᱚᱠᱚᱭ? ᱟᱹᱞᱤᱧ ᱜᱮ᱾ ᱦᱮᱸ? ᱟᱹᱞᱤᱧ ᱜᱮ᱾ ᱭᱟ, ᱟᱹᱵᱤᱱ ᱢᱟ ᱟᱹᱵᱤᱱ ᱜᱮ, ᱚᱠᱚᱭ ᱠᱟᱱᱟ ᱵᱤᱱ ᱟᱨ ᱪᱮᱫᱟᱜ ᱟᱢ ᱫᱚᱢ ᱛᱟᱵᱮᱨ ᱵᱟᱲᱟᱜ? ᱠᱚᱠᱚᱭ ᱡᱩᱜᱤ᱾ ᱠᱚᱠᱚᱭ ᱡᱩᱜᱤ? ᱟᱨ ᱟᱢ ᱫᱚ? ᱤᱧ ᱦᱚᱸ ᱠᱚᱠᱚᱭ ᱡᱩᱜᱤ ᱜᱮ, ᱠᱚᱠᱚᱭ ᱞᱤᱧ ᱦᱮᱡ ᱞᱮᱱ ᱛᱟᱦᱮᱸᱫ, ᱟᱫᱚ ᱟᱹᱞᱤᱧ ᱱᱤᱛᱚᱜ ᱞᱤᱧ ᱪᱟᱞᱟᱜ ᱠᱟᱱᱟ ᱟᱫᱚ᱾ ᱨᱩᱣᱟᱹᱲ ᱠᱟᱱᱟ ᱵᱤᱱ? ᱦᱳᱭ, ᱨᱩᱣᱟᱹᱲ ᱠᱟᱱᱟᱞᱤᱧ᱾ ᱠᱚᱠᱚᱭ ᱵᱤᱱ ᱦᱮᱡ ᱞᱮᱱᱟ? ᱦᱳᱭ, ᱦᱳᱭ, ᱦᱳᱭ᱾ ᱠᱚᱠᱚᱭ ᱞᱤᱧ ᱦᱮᱡ ᱞᱮᱱᱟ᱾ ᱟᱢ ᱫᱚ ᱱᱚᱝᱠᱟ ᱜᱮ ᱥᱮᱫᱟᱭ ᱠᱷᱚᱱᱮᱢ ᱡᱤᱠᱤᱜ ᱠᱟᱱᱟ? ᱯᱩᱨᱟᱹ ᱤᱧ ᱫᱚ ᱜᱤᱫᱽᱨᱟᱹ ᱠᱷᱚᱱᱟᱜ᱾ ᱜᱤᱫᱽᱨᱟᱹ ᱠᱷᱚᱱ? ᱥᱮᱫᱟᱭ ᱠᱷᱚᱱᱟᱜ᱾ ᱟᱨ ᱟᱢ ᱫᱚ ᱛᱤᱥ ᱠᱷᱚᱱᱮᱢ ᱛᱟᱵᱮᱨᱚᱜ ᱠᱟᱱᱟ? ᱤᱧ ᱫᱚ ᱡᱚᱱᱢᱚ ᱢᱟᱲᱟᱝ ᱠᱷᱚᱱ᱾ ᱡᱚᱱᱢᱚ ᱢᱟᱲᱟᱝ ᱠᱷᱚᱱ? ᱦᱳᱭ, ᱦᱳᱭ᱾ ᱩᱱᱟᱹᱜ ᱫᱤᱱ ᱠᱷᱚᱱ? ᱩᱱᱟᱹᱜ ᱫᱤᱱ ᱠᱷᱚᱱ᱾ ᱢᱟᱱᱮ, ᱪᱮᱫ ᱤᱧ ᱞᱟᱹᱭᱟ, ᱡᱚᱱᱢᱚ ᱢᱟᱲᱟᱝ ᱠᱷᱚᱱ ᱫᱚ? ᱦᱳᱭ, ᱦᱳᱭ᱾ ᱡᱚᱱᱢᱚ ᱢᱟᱲᱟᱝ ᱠᱷᱚᱱ ᱫᱚ ᱚᱠᱟᱨᱮᱢ ᱛᱟᱵᱮᱨᱚᱜ ᱠᱟᱱ ᱛᱟᱦᱮᱸᱫ? ᱡᱚᱱᱢᱚ ᱢᱟᱲᱟᱝ ᱨᱮᱫᱚ ᱞᱟᱡ ᱵᱷᱤᱛᱤᱨ ᱨᱤᱧ ᱛᱟᱵᱮᱨᱚᱜ ᱠᱟᱱ ᱛᱟᱦᱮᱸᱫ, ᱟᱨ ᱡᱚᱱᱢᱚ ᱯᱚᱨᱮ ᱛᱮᱫᱚ ᱚᱛ ᱪᱮᱛᱟᱱ ᱨᱤᱧ ᱛᱟᱵᱮᱨᱚᱜ ᱠᱟᱱᱟ᱾ ᱮ ᱵᱟᱯ ᱨᱮ, ᱢᱟᱱᱮ ᱡᱚᱱᱢᱚ ᱢᱟᱲᱟᱝ ᱠᱷᱚᱱᱮ ᱛᱟᱵᱮᱨᱚᱜ ᱠᱟᱱᱟᱭ, ᱡᱚᱱᱢᱚ ᱯᱚᱨᱮ ᱦᱚᱸᱭ ᱛᱟᱵᱮᱨᱚᱜ ᱠᱟᱱᱟᱭ, ᱛᱟᱵᱮᱨ ᱨᱮᱜᱮ ᱛᱟᱦᱮᱸ᱾ ᱱᱟᱯᱟᱭ ᱟᱠᱟᱱᱟ, ᱱᱟᱯᱟᱭ ᱟᱠᱟᱱᱟ᱾ ᱭᱟ ᱵᱟᱹᱵᱩ, ᱭᱟ, ᱥᱟᱹᱨᱤ ᱵᱤᱱ ᱞᱟᱹᱭᱮᱜᱼᱟ, ᱠᱚᱠᱚᱭ ᱵᱤᱱ ᱦᱮᱡᱼᱟ? ᱠᱚᱠᱚᱭ ᱜᱮᱞᱤᱧ ᱦᱮᱡ ᱟᱠᱟᱱᱟ᱾ ᱟᱫᱚ ᱟᱞᱮ ᱚᱲᱟᱜ ᱜᱮᱵᱤᱱ ᱵᱚᱞᱚ ᱞᱮᱱᱟ ᱥᱮ ᱮᱴᱟᱜ ᱚᱲᱟᱜ ᱦᱚᱸᱵᱤᱱ ᱵᱚᱞᱚ? ᱵᱟᱝᱟ, ᱟᱯᱮ ᱚᱲᱟᱜ ᱜᱮ᱾ ᱟᱞᱮ ᱚᱲᱟᱜ ᱜᱮ? ᱟᱯᱮ ᱚᱲᱟᱜ ᱜᱮ ᱯᱩᱭᱞᱩᱧ ᱵᱚᱞᱚ ᱞᱮᱱᱟ᱾ ᱟᱞᱮ ᱚᱲᱟᱜ ᱫᱚ ᱯᱩᱭᱞᱩ? ᱦᱳᱭ, ᱦᱳᱭ᱾ ᱟᱫᱚ ᱦᱟᱸᱜ ᱮᱴᱟᱜ ᱦᱚᱨ ᱨᱮᱫᱚ ᱵᱟᱹᱵᱤᱱ ᱧᱟᱢ ᱞᱮᱜᱼᱟ ᱮᱴᱟᱜ ᱚᱲᱟᱜ? ᱮᱴᱟᱜ ᱚᱲᱟᱜ ᱵᱟᱹᱞᱤᱧ ᱧᱟᱢ ᱞᱮᱜᱼᱟ᱾ ᱱᱤᱛᱚᱜ ᱞᱤᱧ ᱪᱟᱞᱟᱜ ᱠᱟᱱ ᱜᱮᱭᱟ᱾ ᱱᱤᱛ ᱵᱤᱱ ᱥᱮᱱᱚᱜ ᱠᱟᱱᱟ? ᱦᱳᱭ, ᱱᱤᱛᱚᱜ ᱞᱤᱧ ᱪᱟᱞᱟᱜ᱾ ᱱᱚᱝᱠᱟ ᱛᱟᱵᱮᱨ ᱟᱛᱮᱫ, ᱡᱤᱠᱤ ᱟᱛᱮᱫ ᱫᱚ ᱛᱤᱱᱟᱹᱜ, 3 ᱥᱮᱨᱢᱟ ᱜᱟᱱ ᱞᱟᱜᱟᱣ? ᱵᱟᱝ, ᱟᱹᱞᱤᱧ ᱞᱤᱧ ᱥᱮᱴᱮᱨᱟ ᱦᱟᱸᱜ᱾ ᱥᱮᱴᱮᱨᱚᱜ ᱟᱹᱞᱤᱧ᱾ ᱭᱟ, ᱜᱷᱩᱲᱤ ᱠᱚᱵᱤᱱ ᱦᱚᱨᱚᱜ ᱠᱟᱜᱼᱟ? ᱦᱳᱭ, ᱦᱳᱭ, ᱦᱳᱭ᱾ ᱦᱮᱸ? ᱱᱚᱣᱟ ᱫᱚ ᱢᱤᱫᱴᱤᱡ ᱵᱷᱤᱠᱟᱨᱤᱭᱟᱜ ᱜᱷᱩᱲᱤ ᱠᱟᱱᱟ, ᱠᱚᱭ ᱟᱹᱜᱩ ᱠᱟᱛᱮ, ᱢᱟᱱᱮ᱾ ᱭᱟ, ᱟᱢ ᱦᱚᱸ ᱚᱱᱟᱢ ᱦᱚᱨᱚᱜ ᱠᱟᱜᱼᱟ? ᱱᱚᱣᱟ ᱫᱚ ᱯᱮᱱᱥᱚᱱ ᱠᱚ ᱮᱢᱟ ᱠᱚᱜᱮᱭᱟ᱾ ᱯᱮᱱᱥᱚᱱ? ᱦᱳᱭ᱾ ᱯᱮᱱᱥᱚᱱ ᱛᱮ? ᱥᱚᱨᱠᱟᱨ᱾ ᱚ, ᱢᱟᱱᱮ ᱛᱤᱱᱟᱹᱜ ᱴᱟᱭᱤᱢ ᱨᱮ ᱚᱠᱟ ᱨᱮᱵᱤᱱ ᱥᱮᱴᱮᱨᱚᱜ ᱠᱟᱱᱟ ᱚᱱᱟ ᱵᱤᱱ ᱧᱮᱞᱮᱜᱼᱟ? ᱦᱳᱭ, ᱟᱹᱞᱤᱧ ᱫᱚ, ᱤᱧᱟᱹᱜ ᱫᱚ ᱡᱟᱸᱜᱟ ᱠᱚᱦᱚᱸ ᱵᱟᱭ ᱜᱮᱢᱮᱫ ᱛᱤᱧᱟᱹ ᱡᱤᱠᱤ ᱡᱤᱠᱤ ᱛᱮᱜᱮ᱾ ᱮ, ᱟᱢ ᱫᱚᱧ ᱧᱮᱞ ᱴᱷᱤᱠᱟᱹ ᱠᱟᱜ ᱢᱮᱭᱟ᱾ ᱧᱮᱞ ᱴᱷᱤᱠᱟᱹ ᱠᱟᱫᱤᱧᱟ᱾ ᱨᱟᱢᱫᱟᱥ ᱦᱚᱯᱚᱱ ᱥᱮ? ᱵᱟᱝ, ᱤᱧ ᱫᱚ ᱩᱱᱤ ᱫᱚ ᱵᱟᱝ ᱠᱟᱹᱱᱟᱹᱧ᱾ ᱜᱷᱟᱜᱽᱨᱟ, ᱜᱷᱟᱜᱽᱨᱟ᱾ ᱵᱟᱝ ᱠᱟᱹᱱᱟᱹᱧ, ᱟᱢ ᱜᱮ ᱤᱧ ᱴᱷᱮᱡ ᱮᱢ ᱦᱮᱡ ᱞᱮᱱᱟ ᱥᱮ ᱦᱟᱱᱮ ᱠᱩᱲᱤ ᱯᱚᱴᱟᱣ ᱵᱟᱠᱷᱨᱟ? ᱵᱟᱝᱟ, ᱵᱟᱝ᱾ ᱩᱱᱤ ᱞᱮᱠᱟᱞᱤᱧ ᱧᱮᱞᱚᱜ ᱠᱟᱱᱟ, ᱠᱤᱱᱛᱩ ᱟᱹᱞᱤᱧ ᱫᱚ ᱩᱱᱤ ᱫᱚᱞᱤᱧ ᱵᱟᱝ ᱠᱟᱱᱟ᱾ ᱥᱟᱹᱨᱤ, ᱯᱟᱹᱛᱭᱟᱹᱜ ᱵᱤᱱ, ᱯᱟᱹᱛᱭᱟᱹᱜ ᱵᱤᱱ᱾ ᱟᱹᱞᱤᱧ ᱫᱚᱞᱤᱧ ᱵᱟᱝ ᱠᱟᱱᱟ᱾ ᱥᱟᱹᱨᱤ? ᱟᱹᱞᱤᱧ ᱫᱚᱞᱤᱧ ᱵᱟᱝ ᱠᱟᱱᱟ, ᱥᱟᱹᱨᱤ ᱜᱮ᱾ ᱥᱟᱹᱨᱤ ᱜᱮ? ᱥᱟᱹᱨᱤ ᱜᱮ᱾ ᱥᱟᱹᱨᱤ ᱵᱤᱱ ᱞᱟᱹᱭ? ᱦᱚᱸ, ᱦᱚᱸ, ᱢᱟ, ᱫᱩ, ᱫᱩ, ᱥᱮᱱᱚᱜ ᱵᱤᱱ᱾ ᱫᱩ, ᱫᱩ, ᱥᱮᱱᱚᱜ ᱵᱤᱱ᱾ ᱛᱤᱱᱟᱹᱜ ᱫᱤᱱ ᱨᱮᱵᱤᱱ ᱥᱮᱴᱮᱨᱚᱜᱼᱟ ᱭᱟ ᱱᱚᱝᱠᱟ ᱛᱮᱫᱚ? ᱵᱟᱹᱧ ᱫᱟᱞ ᱠᱤᱱᱟ᱾ ᱪᱮᱫᱟᱜ ᱵᱟᱹᱧ ᱫᱟᱞ ᱠᱤᱱᱟ? ᱦᱮᱸ? ᱪᱮᱫᱟᱜ ᱵᱟᱹᱧ ᱫᱟᱞ ᱠᱤᱱᱟ? ᱟᱞᱚᱢ ᱫᱟᱞ ᱠᱤᱱᱟ ᱵᱟ, ᱱᱩᱠᱤᱱ ᱫᱚ ᱟᱞᱚᱢ ᱫᱟᱞ ᱪᱮᱫ ᱠᱷᱟᱹᱛᱤᱨ ᱵᱟᱹᱧ ᱫᱟᱞ ᱠᱤᱱᱟ? ᱱᱩᱠᱤᱱ ᱫᱚ ᱵᱤᱱ ᱴᱷᱤᱠᱟᱹ ᱠᱟᱜ ᱠᱤᱱᱟ? ᱮ ᱵᱟ, ᱱᱩᱠᱤᱱ ᱫᱚ ᱟᱹᱞᱤᱧ ᱴᱷᱮᱱ ᱜᱮᱠᱤᱱ ᱦᱮᱡ ᱞᱮᱱᱟ᱾ ᱟᱹᱵᱤᱱ ᱴᱷᱮᱱ? ᱦᱳᱭ᱾ ᱦᱮᱸ? ᱱᱩᱠᱤᱱ ᱫᱚ ᱟᱹᱵᱤᱱ ᱴᱷᱮᱱ ᱠᱤᱱ ᱦᱮᱡ ᱞᱮᱱᱟ? ᱭᱟ, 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 ᱢᱟᱭᱟᱢ ᱵᱮᱥ ᱤᱫᱤᱭᱮᱱ ᱜᱮᱭᱟ? ᱭᱟ, ᱟᱢ ᱦᱚᱸᱢ ᱵᱮᱥ ᱮᱱᱟ? ᱦᱮᱸ, ᱛᱚᱵᱮ ᱱᱩᱠᱩ ᱵᱟᱲᱟᱜ ᱠᱤᱱᱟ ᱵᱟ? ᱦᱮᱸ? ᱥᱟᱲᱟ ᱵᱚᱫᱢᱟᱥ, ᱵᱚᱫᱢᱟᱥ, ᱟᱪᱪᱷᱟᱧ ᱴᱷᱤᱠᱟᱹ ᱠᱮᱭᱟ᱾ ᱩᱱ ᱡᱚᱠᱷᱟ ᱫᱚ ᱛᱚᱵᱮ ᱱᱩᱜᱼᱩ ᱱᱩᱠᱤᱱ ᱜᱮᱠᱤᱱ ᱫᱟᱹᱲ ᱞᱮᱜᱼᱟ ᱵᱟ? ᱱᱩᱜᱼᱩ ᱱᱩᱠᱤᱱ ᱜᱮ ᱥᱮ? ᱦᱳᱭ, ᱦᱳᱭ, ᱦᱳᱭ᱾ ᱱᱩᱠᱤᱱ ᱜᱮᱠᱤᱱ ᱫᱟᱹᱲ ᱞᱮᱜᱼᱟ, ᱴᱷᱤᱠᱟᱹ ᱤᱫᱤ ᱠᱮᱜᱼᱟᱹᱧ᱾ ᱟᱨ ᱤᱧ ᱴᱷᱮᱡ ᱚᱱᱟ ᱵᱩᱫᱷᱤ ᱠᱚᱠᱚᱭ ᱦᱚᱸ ᱟᱹᱵᱤᱱ ᱜᱮᱵᱤᱱ ᱦᱮᱡᱼᱟ ᱥᱮ? ᱦᱳᱭ, ᱟᱹᱞᱤᱧ ᱜᱮᱞᱤᱧ ᱪᱟᱞᱟᱣ ᱞᱮᱱ᱾ ᱱᱤᱛ ᱜᱮᱢ ᱞᱟᱹᱭ, ᱱᱤᱛ ᱜᱮᱢ ᱞᱟᱹᱭ, ᱟᱹᱞᱤᱧ ᱫᱚ ᱵᱟᱝ ᱠᱟᱱᱟᱞᱤᱧ, ᱩᱱᱤ ᱞᱮᱠᱟᱞᱤᱧ᱾ ᱵᱟᱝᱟ, ᱵᱚᱛᱚᱨ ᱜᱮᱞᱤᱧ ᱵᱩᱡᱷᱟᱹᱣ ᱠᱮᱜᱼᱟ ᱥᱮ, ᱵᱚᱛᱚᱨ? ᱯᱟᱞᱮᱢ ᱫᱟᱞ ᱤᱥᱟᱹᱞᱤᱧᱟ, ᱚᱱᱟᱛᱮ ᱵᱟᱝᱟ᱾ ᱵᱚᱛᱚᱨ ᱛᱮ ᱵᱟ? ᱮᱠᱪᱩᱭᱮᱞᱤ ᱡᱟᱦᱟᱸ ᱚᱱᱟ ᱟᱭᱰᱤᱭᱟᱢ ᱮᱢᱟᱜ ᱞᱤᱧ ᱛᱟᱦᱮᱸᱫ, ᱦᱮᱸ᱾ ᱚᱱᱟ ᱟᱭᱰᱤᱭᱟ ᱫᱚ ᱯᱩᱨᱟᱹᱭ ᱠᱟᱹᱢᱤ ᱩᱛᱟᱹᱨ ᱠᱮᱜᱼᱟ᱾ ᱠᱟᱹᱢᱤ ᱩᱛᱟᱹᱨ ᱠᱮᱜᱼᱟ? ᱯᱩᱨᱟᱹᱭ ᱠᱟᱹᱢᱤ ᱠᱟᱜᱼᱟ᱾ ᱦᱮᱸ? ᱦᱮᱸ? ᱤᱧᱟᱹᱜ ᱟᱭᱰᱤᱭᱟ ᱛᱮ? ᱦᱳᱭ, ᱟᱹᱵᱤᱱᱟᱜ ᱟᱭᱰᱤᱭᱟ ᱛᱮᱜᱮ᱾ ᱤᱧᱟᱹᱜ ᱟᱭᱰᱤᱭᱟ ᱛᱮ? ᱦᱳᱭ, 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 ᱦᱳᱭ᱾ ᱵᱟᱯᱟᱨᱮ, ᱤᱧ ᱟᱭᱰᱤᱭᱟ ᱮᱢ ᱠᱟᱛᱮ ᱟᱹᱰᱤ ᱢᱟᱨᱟᱝ ᱵᱷᱩᱞᱤᱧ ᱠᱟᱹᱢᱤ ᱠᱮᱜᱼᱟ᱾ ᱵᱟᱯᱟᱨᱮ᱾ ᱵᱤᱴᱤ, ᱪᱮᱫ ᱦᱚᱲᱢᱚ ᱠᱷᱟᱨᱟᱯ ᱜᱮ ᱛᱟᱢᱟ ᱥᱮ ᱪᱮᱫ? ᱮᱭ, ᱮᱭ, ᱪᱮᱫ ᱠᱤᱱ ᱪᱤᱠᱟᱹᱭᱮᱱᱟ ᱱᱩᱠᱤᱱ? ᱮᱭ, ᱵᱤᱴᱤ, ᱦᱮᱡ ᱞᱮᱱ᱾ ᱪᱤᱠᱟᱹᱭᱮᱱᱟ ᱵᱤᱴᱤ? ᱦᱤᱡᱩᱜ ᱵᱤᱱ ᱥᱮ, ᱦᱤᱡᱩᱜ ᱵᱤᱱ ᱥᱮ᱾ ᱱᱚᱰᱮ ᱛᱤᱸᱜᱩᱱ ᱢᱮᱥᱮ, ᱛᱤᱸᱜᱩᱱ ᱢᱮᱥᱮ, ᱦᱟᱯᱮ, ᱦᱟᱯᱮᱧ ᱠᱩᱞᱤ ᱧᱚᱜ ᱞᱮᱵᱤᱱ ᱜᱮ᱾ ᱪᱤᱠᱟᱹᱭᱮᱱᱟ? ᱵᱚᱦᱚᱜ ᱠᱚ ᱦᱟᱹᱥᱩᱭᱮᱫ ᱢᱮᱭᱟ? ᱦᱮᱸ? ᱵᱟᱝᱟ, ᱵᱚᱦᱚᱜ ᱜᱷᱩᱨ ᱜᱷᱩᱨ ᱠᱚᱧ ᱵᱩᱡᱷᱟᱹᱣᱮᱫᱼᱟ᱾ ᱜᱷᱩᱨ ᱜᱷᱩᱨ? ᱵᱚᱦᱚᱜ ᱚᱠᱟ ᱞᱮᱠᱟ ᱪᱚ ᱟᱹᱪᱩᱨ ᱟᱹᱪᱩᱨᱚᱜ ᱠᱟᱱᱟ᱾ ᱟᱹᱪᱩᱨ ᱟᱹᱪᱩᱨᱚᱜ ᱠᱟᱱᱟ᱾ ᱮ ᱡᱤᱫᱟᱹ, ᱛᱤᱥ ᱠᱷᱚᱱᱮᱢ ᱵᱮᱡᱚᱜ? ᱛᱮᱦᱮᱧ ᱜᱮ᱾ ᱛᱮᱦᱮᱧ ᱜᱮ? ᱟᱨ ᱟᱢ ᱫᱚ? ᱤᱧ ᱫᱚ ᱱᱚᱜᱼᱚᱭ ᱱᱤᱛᱚᱜ ᱜᱮ᱾ ᱱᱤᱛᱚᱜ? ᱟᱢ ᱫᱚ ᱛᱮᱦᱮᱧ, ᱩᱱᱤ ᱫᱚ ᱱᱤᱛᱚᱜ? ᱦᱳᱭ᱾ ᱮᱴᱟᱜ ᱮᱴᱟᱜ ᱜᱤᱧ ᱵᱩᱡᱷᱟᱹᱣᱮᱫᱼᱟ᱾ ᱮ ᱵᱤᱴᱤ, ᱥᱟᱹᱨᱤ ᱞᱟᱹᱭ ᱵᱤᱱ, ᱪᱮᱫ ᱠᱷᱟᱹᱛᱤᱨ ᱵᱤᱱ ᱵᱮᱫ ᱠᱮᱜᱼᱟ? ᱪᱤᱠᱟᱹ ᱠᱟᱱᱟ ᱵᱤᱱ? ᱦᱮᱸ? ᱮ ᱵᱟ, ᱦᱮᱸ? ᱜᱚᱲᱚᱢ ᱜᱤᱫᱽᱨᱟᱹ ᱠᱚ ᱯᱟᱞᱮ ᱠᱚ ᱦᱤᱡᱩᱜ ᱞᱟᱜᱟ ᱫᱚ᱾ बड़े खतरनाक लोग हैं। ᱧᱟᱢ ᱠᱮᱫᱟ ᱪᱮᱫᱟᱜ?